ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱟᱹᱨᱤ ᱜᱮ ᱛᱮᱦᱮᱧ ᱠᱟᱱᱟ ᱫᱤᱱ᱾ ᱥᱩᱠᱷᱤ ᱢᱟᱱᱰᱤᱭᱟ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ 96 ᱟᱱᱟᱜ ᱢᱚᱱ ᱠᱤ ᱵᱟᱛ ᱟᱠᱷᱲᱟ ᱫᱚ ᱫᱟᱨᱟᱭ ᱠᱟᱱ 25 ᱰᱤᱥᱮᱢᱵᱚᱨ ᱦᱤᱞᱳᱜ ᱦᱩᱭᱩᱜᱼᱟ᱾ ᱢᱟᱱᱚᱛᱟᱱ ᱢᱟᱨᱟᱝ ᱢᱚᱱᱛᱨᱤ ᱫᱚ ᱮᱱᱦᱤᱞᱳᱜ ᱫᱮᱥ ᱵᱤᱫᱮᱥ ᱨᱮᱱ ᱦᱚᱲ ᱠᱚ ᱥᱟᱞᱟᱜ ᱟᱡᱟᱜ ᱩᱭᱦᱟᱹᱨ ᱵᱷᱟᱵᱽᱱᱟ ᱠᱚᱭ ᱦᱟᱹᱴᱤᱧ ᱡᱚᱝᱟ᱾ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱨᱮ ᱚᱱᱟ ᱢᱚᱱ ᱠᱤ ᱵᱟᱛ ᱟᱠᱷᱲᱟ ᱫᱚ ᱵᱟᱹᱥᱭᱟᱹᱢ 11 ᱴᱟᱲᱟᱝ ᱠᱷᱚᱱ ᱟᱸᱡᱚᱢᱚᱜᱼᱟ᱾ ᱟᱸᱡᱚᱢᱤᱭᱟᱹ ᱠᱚᱫᱚ ᱟᱠᱚᱣᱟᱜ ᱠᱟᱛᱷᱟ ᱠᱚ ᱱᱚᱢᱳ ᱮᱯ ᱟᱨ ᱵᱟᱝᱠᱷᱟᱱ ᱢᱟᱭ ᱜᱚᱵᱷ ᱳᱯᱮᱱ ᱯᱷᱳᱨᱟᱢ ᱨᱮᱠᱚ ᱵᱟᱲᱟᱭ ᱦᱚᱪᱚ ᱫᱟᱲᱮᱭᱟᱜᱼᱟ᱾ ᱴᱳᱞ ᱯᱷᱨᱤ ᱱᱚᱢᱵᱚᱨ 1800117800 ᱨᱮ ᱰᱟᱭᱟᱞ ᱠᱟᱛᱮ ᱢᱟᱨᱟᱝ ᱢᱚᱱᱛᱨᱤ ᱫᱤᱥᱟᱹ ᱟᱠᱚᱣᱟᱜ ᱠᱟᱛᱷᱟ ᱦᱤᱱᱫᱤ ᱟᱨ ᱵᱟᱝᱠᱷᱟᱱ ᱤᱝᱨᱮᱡᱤ ᱛᱮ ᱨᱮᱠᱚᱨᱰ ᱠᱟᱛᱮ ᱦᱚᱸ ᱵᱷᱮᱡᱟ ᱜᱟᱱᱚᱜᱼᱟ᱾ ᱫᱟᱨᱟᱭ ᱠᱟᱱ 23 ᱰᱤᱥᱮᱢᱵᱚᱨ ᱫᱷᱟᱹᱵᱤᱡ ᱚᱱᱟ ᱯᱷᱳᱱ ᱱᱚᱢᱵᱚᱨ ᱫᱚ ᱡᱷᱤᱡ ᱛᱟᱦᱮᱱᱟ᱾ ᱤᱱᱟᱹ ᱵᱮᱜᱚᱨ 1922 ᱱᱚᱢᱵᱚᱨ ᱨᱮ ᱢᱤᱥᱰ ᱠᱚᱞ ᱠᱟᱛᱮ SMS link ᱧᱟᱢ ᱞᱮᱱᱠᱷᱟᱱ ᱫᱤᱥᱩᱣᱟᱹ ᱠᱚᱫᱚ ᱟᱠᱚᱣᱟᱜ ᱯᱚᱨᱟᱢᱮᱥ ᱠᱚ, ᱯᱨᱚᱥᱛᱟᱵ ᱠᱚ ᱥᱤᱫᱷᱟᱹ ᱢᱟᱱᱚᱛᱟᱱ ᱢᱟᱨᱟᱝ ᱢᱚᱱᱛᱨᱤ ᱠᱚ ᱵᱟᱲᱟᱭ ᱦᱚᱪᱚ ᱫᱟᱲᱮᱭᱟᱭᱟ᱾ ᱵᱚᱢᱵᱮ ᱦᱟᱭᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ ᱫᱤᱯᱚᱝᱠᱚᱨ ᱫᱚᱛᱛᱚ ᱫᱚ ᱛᱮᱦᱮᱧ ᱥᱩᱯᱨᱤᱢ ᱠᱳᱨᱴ ᱨᱤᱱᱤᱡ ᱵᱤᱪᱟᱹᱨᱤᱭᱟᱹ ᱞᱮᱠᱟᱛᱮ ᱠᱤᱨᱤᱭᱟᱹᱭ ᱟᱛᱟᱝ ᱠᱮᱫᱼᱟ᱾ ᱥᱩᱯᱨᱤᱢ ᱠᱳᱨᱴ ᱨᱤᱱᱤᱡ ᱢᱟᱨᱟᱝ ᱵᱤᱪᱟᱹᱨᱤᱭᱟᱹ ᱢᱟᱱᱚᱛᱟᱱ DY Chandrachud ᱫᱚ ᱩᱱᱤ ᱠᱤᱨᱤᱭᱟᱹᱭ ᱟᱛᱟᱝ ᱦᱚᱪᱚ ᱠᱮᱫᱮᱭᱟ᱾ ᱥᱟᱯᱲᱟᱣ ᱟᱠᱷᱲᱟ ᱨᱮ ᱥᱩᱯᱨᱤᱢ ᱠᱳᱨᱴ ᱨᱤᱱ ᱡᱷᱚᱛᱚᱢ ᱵᱤᱪᱟᱹᱨᱤᱭᱟᱹ ᱥᱮᱴᱮᱨ ᱠᱚ ᱛᱟᱦᱮᱸ ᱠᱟᱱᱟ᱾ ᱡᱮᱜᱮᱛ ᱵᱤᱨᱫᱟᱹᱜᱟᱲ ᱜᱷᱟᱞᱚᱜ ᱠᱮᱱᱫᱨᱤᱭᱚ ᱞᱟᱯᱷᱟᱝ ᱥᱮᱪᱮᱫ ᱟᱥᱲᱟ ᱠᱚᱨᱮ ᱯᱨᱚᱯᱷᱮᱥᱟᱨ, ᱮᱥᱳᱥᱤᱭᱮᱴ ᱯᱨᱚᱯᱷᱮᱥᱟᱨ ᱟᱨ ᱮᱥᱤᱥᱴᱮᱱᱴ ᱯᱨᱚᱯᱷᱮᱥᱟᱨ ᱦᱩᱫᱟᱹ ᱨᱮ ᱟᱭ ᱩᱢᱟᱹᱱ 2000 ᱜᱚᱴᱟᱝ ᱟᱹᱡᱟᱹᱣᱲᱤ ᱞᱮᱱ ᱴᱷᱟᱶ ᱨᱮ ᱯᱟᱨᱚᱢᱮᱱ ᱥᱮᱨᱢᱟ ᱜᱮ ᱵᱟᱦᱟᱞᱤ ᱫᱚ ᱦᱩᱭ ᱟᱠᱟᱱᱟ᱾ ᱛᱮᱦᱮᱧ ᱞᱳᱠᱥᱚᱵᱷᱟ ᱨᱮ ᱢᱤᱫ ᱠᱩᱠᱞᱤ ᱨᱮᱭᱟᱜ ᱛᱮᱞᱟ ᱞᱮᱠᱟᱛᱮ ᱠᱮᱱᱫᱨᱤᱭᱚ ᱥᱮᱪᱮᱫ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱚᱱᱟ ᱠᱟᱛᱷᱟᱭ ᱞᱟᱹᱭ ᱟᱠᱟᱫᱼᱟ᱾ ᱩᱱᱤ ᱫᱚ ᱟᱨᱦᱚᱸᱭ ᱞᱟᱹᱭ ᱟᱠᱟᱫᱼᱟ ᱡᱮ ᱠᱮᱱᱫᱨᱤᱭᱚ ᱡᱮᱜᱮᱛ ᱵᱤᱨᱫᱟᱹᱜᱟᱲ ᱟᱨ ᱥᱮᱪᱮᱫ ᱯᱨᱚᱛᱤᱥᱴᱷᱟᱱ ᱠᱚᱨᱮ ᱚᱱᱠᱟᱱᱟᱜ ᱟᱨᱦᱚᱸ ᱥᱟᱭᱠᱟᱲᱟ 30 ᱦᱟᱹᱴᱤᱧ ᱦᱩᱫᱟᱹ ᱫᱚ ᱟᱹᱡᱟᱹᱣᱲᱤ ᱟᱠᱟᱱᱟ᱾ ᱚᱱᱟ ᱦᱩᱫᱟᱹ ᱠᱚᱨᱮ ᱦᱚᱸ ᱵᱟᱦᱟᱞᱤ ᱨᱮᱭᱟᱜ ᱵᱮᱵᱚᱥᱛᱟ ᱦᱩᱭᱩᱜ ᱠᱟᱱᱟ᱾ ᱵᱤᱦᱟᱨ ᱯᱚᱱᱚᱛ ᱨᱮᱭᱟᱜ ᱠᱤᱥᱟᱱᱜᱚᱸᱡᱽ ᱨᱮ ᱟᱞᱤᱜᱚᱲ ᱢᱩᱥᱞᱤᱢ ᱡᱮᱜᱮᱛ ᱵᱤᱨᱫᱟᱹᱜᱟᱲ ᱨᱮᱭᱟᱜ ᱪᱟᱸᱜᱟ ᱡᱷᱤᱡ ᱵᱟᱵᱚᱫ ᱛᱮ ᱮᱴᱟᱜ ᱢᱤᱫ ᱠᱩᱠᱞᱤ ᱛᱮᱞᱟ ᱞᱮᱠᱟᱛᱮ ᱢᱟᱱᱚᱛᱟᱱ ᱢᱚᱱᱛᱨᱤ ᱫᱚ ᱟᱨᱦᱚᱸᱭ ᱞᱟᱹᱭ ᱟᱠᱟᱫᱼᱟ ᱡᱮ ᱯᱟᱨᱚᱢᱮᱱ 2010 ᱥᱟᱞ ᱨᱮ ᱠᱷᱮᱢᱚᱛᱟ ᱨᱮᱠᱚ ᱛᱟᱦᱮᱸ ᱠᱟᱱ ᱩᱱ ᱚᱠᱛᱚ ᱨᱮᱱ ᱠᱮᱱᱫᱨᱚ ᱥᱚᱨᱠᱟᱨ ᱫᱚ ᱚᱱᱟ ᱱᱤᱭᱟᱹ ᱞᱟᱹᱠᱛᱤᱭᱟᱱᱟᱜ ᱯᱟᱹᱣᱲᱤ ᱵᱟᱝ ᱠᱚ ᱟᱛᱟᱝ ᱫᱟᱲᱮᱭᱟᱠᱟᱫ ᱛᱟᱦᱮᱸᱫ᱾ ᱥᱚᱨᱠᱟᱨᱤ ᱠᱟᱹᱢᱤᱭᱟᱹ ᱠᱚ ᱞᱟᱹᱜᱤᱫ ᱛᱮ ᱢᱟᱨᱮᱱᱟᱜ ᱯᱮᱱᱥᱚᱱ ᱯᱟᱱᱛᱷᱟ ᱨᱮ ᱨᱩᱣᱟᱹᱲ ᱱᱤᱭᱟᱹ ᱡᱟᱦᱟᱸ ᱞᱮᱠᱟᱱᱟᱜ ᱯᱨᱚᱥᱛᱟᱵ ᱜᱮ ᱠᱮᱱᱫᱨᱚ ᱥᱚᱨᱠᱟᱨᱟᱜ ᱩᱭᱦᱟᱹᱨ ᱵᱷᱟᱵᱽᱱᱟ ᱥᱮ ᱜᱩᱱᱤ ᱵᱷᱟᱹᱵᱤ ᱨᱮ ᱵᱟᱹᱱᱩᱜᱼᱟ ᱢᱮᱱᱛᱮ ᱥᱚᱨᱠᱟᱨ ᱫᱚ ᱯᱩᱥᱴᱟᱹᱣ ᱥᱟᱺᱦᱤᱡ ᱮ ᱞᱟᱹᱭ ᱟᱠᱟᱫᱼᱟ᱾ ᱛᱮᱦᱮᱧ ᱞᱳᱠᱥᱚᱵᱷᱟ ᱨᱮ ᱢᱤᱫ ᱚᱞᱵᱮᱞ ᱠᱩᱠᱞᱤ ᱨᱮᱭᱟᱜ ᱛᱮᱞᱟ ᱞᱮᱠᱟᱛᱮ ᱠᱟᱹᱣᱰᱤ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱰᱚᱠᱴᱚᱨ ᱵᱷᱟᱜᱽᱣᱟᱛ ᱠᱟᱨᱟᱫ ᱮ ᱞᱟᱹᱭ ᱟᱠᱟᱫᱼᱟ ᱡᱮ ᱨᱟᱡᱚᱥᱛᱷᱟᱱ, ᱪᱷᱚᱛᱛᱨᱤᱥᱜᱚᱲ ᱟᱨ ᱡᱷᱟᱲᱠᱷᱚᱸᱰ ᱯᱚᱱᱚᱛ ᱥᱚᱨᱠᱟᱨ ᱯᱟᱦᱴᱟ ᱠᱷᱚᱱ ᱟᱠᱚᱨᱮᱱ ᱠᱟᱹᱢᱤᱭᱟᱹ ᱠᱚ ᱞᱟᱹᱜᱤᱫ ᱛᱮ ᱢᱟᱨᱮᱱᱟᱜ ᱯᱮᱱᱥᱚᱱ ᱵᱮᱵᱚᱥᱛᱷᱟ ᱟᱹᱜᱩ ᱨᱩᱣᱟᱹᱲ ᱨᱮᱭᱟᱜ ᱠᱚ ᱴᱷᱟᱲᱚ ᱜᱚᱴᱟ ᱟᱠᱟᱫᱼᱟ᱾ ᱠᱮᱱᱫᱨᱚ ᱟᱨ ᱯᱮᱱᱥᱚᱱ ᱛᱚᱦᱚᱵᱤᱞ ᱥᱟᱯᱲᱟᱣ ᱟᱨ ᱩᱛᱱᱟᱹᱣ ᱜᱟᱹᱞᱤᱢ, PFRDA, ᱴᱷᱮᱱ ᱦᱚᱸ ᱩᱱᱠᱩ ᱫᱚ ᱚᱱᱟ ᱯᱨᱚᱥᱛᱟᱵ ᱠᱚ ᱵᱷᱮᱡᱟ ᱟᱠᱟᱫᱼᱟ᱾ ᱚᱱᱟ ᱠᱷᱟᱹᱛᱤᱨ ᱛᱮ ᱡᱟᱹᱛᱤᱭᱟᱹᱨᱤ ᱯᱮᱱᱥᱚᱱ ᱵᱮᱵᱚᱥᱛᱷᱟ ᱨᱮ ᱠᱟᱹᱢᱤᱭᱟᱹ ᱠᱚ ᱴᱷᱮᱱ ᱠᱷᱚᱱ ᱟᱛᱟᱝ ᱟᱠᱟᱱ ᱠᱟᱹᱣᱰᱤ ᱮᱢ ᱨᱩᱣᱟᱹᱲ ᱞᱟᱹᱜᱤᱫ ᱛᱮᱠᱚ ᱦᱩᱠᱩᱢ ᱟᱠᱟᱫᱼᱟ᱾ ᱢᱮᱱᱠᱷᱟᱱ PFRDA ᱟᱹᱭᱤᱱ ᱟᱨ ᱚᱱᱟ ᱨᱮᱭᱟᱜ ᱱᱤᱭᱚᱢ ᱚᱱᱩᱥᱟᱨ ᱯᱮᱱᱥᱚᱱ ᱯᱟᱱᱛᱷᱟ ᱨᱮ ᱠᱟᱹᱢᱤᱭᱟᱹ ᱠᱚᱠᱚ ᱧᱟᱢ ᱟᱠᱟᱫ ᱠᱟᱹᱣᱰᱤ ᱫᱚ ᱥᱚᱨᱠᱟᱨ ᱴᱷᱮᱱ ᱮᱢ ᱨᱩᱣᱟᱹᱲ ᱨᱮᱭᱟᱜ ᱡᱟᱦᱟᱸ ᱞᱮᱠᱟᱱᱟᱜ ᱦᱚᱨᱟ ᱜᱮ ᱵᱟᱹᱱᱩᱜᱼᱟ ᱢᱮᱱᱛᱮ ᱚᱱᱟ ᱯᱚᱱᱚᱛ ᱥᱚᱨᱠᱟᱨ ᱠᱚ ᱵᱟᱲᱟᱭ ᱦᱚᱪᱚ ᱦᱩᱭ ᱟᱠᱟᱱ ᱨᱮᱭᱟᱜ ᱠᱟᱛᱷᱟ ᱢᱟᱱᱚᱛᱟᱱ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮ ᱛᱟᱦᱮᱱ ᱚᱲᱟᱜ ᱧᱟᱧᱟᱢ ᱦᱚᱲ ᱠᱚᱣᱟᱜ ᱞᱤᱥᱴᱤ ᱚᱱᱩᱥᱟᱨ ᱚᱲᱟᱜ ᱚᱲᱟᱜ ᱪᱟᱞᱟᱣ ᱠᱟᱛᱮ ᱠᱷᱚᱡᱽ ᱛᱚᱞᱟᱥ ᱦᱟᱛᱟᱣ ᱚᱠᱛᱮ ᱟᱭᱢᱟ ᱡᱤᱞᱟᱹ ᱨᱮᱜᱮ ᱚᱝᱜᱚᱱᱣᱟᱲᱤ ᱟᱨ ᱟᱥᱟ ᱠᱟᱹᱢᱤᱭᱟᱹ ᱠᱚᱫᱚ ᱠᱚ ᱫᱟᱞ ᱛᱚᱞᱮᱫ ᱠᱚᱣᱟ ᱢᱮᱱᱛᱮ ᱠᱷᱚᱵᱚᱨ ᱧᱟᱢᱚᱜ ᱠᱟᱱᱟ᱾ ᱩᱛᱛᱚᱨ 24 ᱯᱚᱨᱜᱚᱱᱟ ᱡᱤᱞᱟᱹ ᱨᱮᱭᱟᱜ ᱥᱚᱨᱩᱯᱱᱚᱜᱚᱨ ᱨᱤᱱᱤᱡ ᱚᱝᱜᱚᱱᱣᱟᱲᱤ ᱠᱟᱹᱢᱤᱭᱟᱹ ᱢᱟᱱᱚᱛᱤᱭᱟᱹ ᱨᱮᱵᱟ ᱵᱤᱥᱣᱟᱥ ᱫᱚ ᱛᱨᱤᱱᱚᱢᱩᱞ ᱠᱚᱝᱜᱨᱮᱥ ᱫᱚᱞ ᱯᱟᱦᱴᱟ ᱠᱷᱚᱱ ᱠᱚ ᱵᱚᱛᱚᱨ ᱦᱚᱪᱚ ᱞᱮᱫᱮ ᱠᱷᱟᱹᱛᱤᱨ ᱜᱮ ᱩᱱᱤ ᱫᱚ ᱡᱤᱣᱤ ᱱᱟᱥᱟᱣ ᱟᱠᱟᱫ ᱛᱟᱭᱟ ᱢᱮᱱᱛᱮ ᱞᱟᱹᱞᱤᱥ ᱟᱠᱟᱱᱟ᱾ ᱢᱟᱱᱚᱛᱟᱱ ᱡᱤᱞᱟᱹ ᱥᱟᱥᱚᱱᱤᱭᱟᱜ ᱦᱩᱠᱩᱢ ᱞᱮᱠᱟ ᱛᱮᱜᱮ ᱩᱱᱤ ᱫᱚ ᱯᱨᱚᱫᱷᱟᱱ ᱢᱚᱱᱛᱨᱤ ᱟᱵᱟᱥ ᱡᱳᱡᱚᱱᱟ ᱵᱟᱵᱚᱛ ᱛᱮ ᱥᱚᱢᱤᱠᱠᱷᱟᱭᱮᱫ ᱛᱟᱦᱮᱸᱫ᱾ ᱮᱞᱟᱠᱟ ᱨᱮᱱ ᱛᱨᱤᱱᱚᱢᱩᱞ ᱠᱚᱝᱜᱨᱮᱥ ᱠᱟᱹᱢᱤᱭᱟᱹ ᱠᱚᱫᱚ ᱩᱱᱤ ᱡᱳᱨ ᱠᱟᱛᱮ ᱞᱤᱥᱴᱤ ᱨᱮ ᱦᱟᱱᱛᱮ ᱱᱟᱛᱮ ᱞᱟᱹᱜᱤᱫ ᱠᱚ ᱞᱟᱹᱭ ᱟᱫᱮ ᱛᱟᱦᱮᱸᱫ᱾ ᱞᱤᱰᱟᱨ ᱠᱚᱣᱟᱜ ᱠᱟᱛᱷᱟ ᱚᱱᱩᱥᱟᱨ ᱨᱤᱯᱳᱨᱴ ᱵᱟᱝ ᱮᱢ ᱞᱮᱠᱷᱟᱱ ᱩᱱᱤ ᱫᱚᱠᱚ ᱜᱚᱡᱮᱭᱟ ᱢᱮᱱᱛᱮ ᱦᱚᱸ ᱞᱟᱹᱞᱤᱥ ᱟᱠᱟᱱᱟ᱾ ᱛᱮᱦᱮᱧ ᱥᱤᱢᱨᱟ ᱚᱠᱛᱮ ᱩᱱᱤᱭᱟᱜ ᱚᱲᱟᱜ ᱛᱟᱭᱚᱢ ᱨᱮ ᱢᱮᱱᱟᱜ ᱫᱟᱨᱮ ᱨᱮ ᱩᱱᱤᱭᱟᱜ ᱜᱚᱡ ᱢᱟᱹᱲᱤ ᱫᱚ ᱟᱠᱟ ᱛᱟᱦᱮᱸ ᱠᱟᱱᱟ᱾ ᱢᱟᱱᱚᱛᱤᱭᱟᱹ ᱨᱮᱵᱟ ᱵᱤᱥᱣᱟᱥᱟᱜ ᱚᱥᱟᱵᱷᱟᱵᱤᱠ ᱜᱚᱡ ᱜᱷᱚᱴᱚᱱ ᱨᱮ ᱮᱞᱟᱠᱟ ᱫᱚ ᱨᱟᱸᱜᱟᱣ ᱟᱠᱟᱱᱟ᱾ ᱚᱱᱟ ᱜᱚᱡ ᱜᱷᱚᱴᱚᱱ ᱵᱤᱨᱩᱫᱽ ᱨᱮ ᱵᱤᱡᱮᱯᱤ ᱫᱚ ᱯᱨᱚᱛᱤᱵᱟᱫ ᱞᱮᱠᱟᱛᱮ ᱯᱷᱮᱥᱴᱩᱱ ᱯᱞᱟᱠᱟᱨᱰ ᱟᱛᱮ ᱥᱚᱲᱚᱠ ᱠᱚ ᱡᱟᱸᱜᱮ ᱠᱮᱫᱼᱟ᱾ ᱩᱱᱤ ᱚᱝᱜᱚᱱᱣᱟᱲᱤ ᱠᱟᱹᱢᱤᱭᱟᱹ ᱜᱚᱡ ᱜᱷᱚᱴᱚᱱ ᱨᱮ ᱡᱟᱦᱟᱸᱭ ᱠᱚ ᱡᱚᱯᱲᱟᱣ ᱢᱮᱱᱟᱜ ᱠᱚᱣᱟ, ᱯᱩᱞᱤᱥ ᱫᱚ ᱩᱱᱠᱩ ᱟᱹᱰᱤ ᱞᱚᱜᱚᱱ ᱠᱚ ᱮᱨᱮᱥᱴ ᱠᱚᱢᱟ ᱢᱮᱱᱛᱮ ᱵᱤᱡᱮᱯᱤ ᱫᱚᱠᱚ ᱫᱟᱹᱵᱤ ᱟᱠᱟᱫᱼᱟ᱾ ᱱᱚᱛᱮ ᱡᱤᱞᱟᱹ ᱡᱤᱞᱟᱹ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱭᱟᱜ ᱞᱤᱥᱴᱤ ᱨᱮ ᱵᱮᱱᱮᱭᱟᱢ ᱦᱩᱭ ᱟᱠᱟᱱ ᱨᱮᱭᱟᱜ ᱦᱚᱸ ᱞᱟᱹᱞᱤᱥ ᱟᱠᱟᱱᱟ᱾ ᱫᱚᱠᱠᱷᱤᱱ 24 ᱯᱚᱨᱜᱚᱱᱟ ᱡᱤᱞᱟᱹ ᱱᱟᱢᱠᱷᱟᱱᱟ ᱨᱮᱭᱟᱜ ᱱᱟᱨᱟᱭᱚᱱᱯᱩᱨ ᱜᱨᱟᱢ ᱯᱚᱧᱪᱟᱭᱮᱛ ᱨᱤᱱᱤᱡ ᱛᱨᱤᱱᱚᱢᱩᱞ ᱠᱚᱝᱜᱨᱮᱥ ᱯᱨᱚᱫᱷᱟᱱ ᱢᱟᱱᱚᱛᱤᱭᱟᱹ ᱪᱚᱢᱯᱟ ᱵᱳᱭᱨᱟᱜᱤ ᱡᱟᱶᱟᱭ ᱯᱚᱞᱟᱥ ᱵᱳᱭᱨᱟᱜᱤᱭᱟᱜ ᱧᱩᱛᱩᱢ ᱞᱤᱥᱴᱤ ᱨᱮ ᱢᱮᱱᱟᱜᱼᱟ᱾ ᱦᱟᱹᱠᱩ ᱠᱟᱨᱵᱟᱨᱤ ᱯᱚᱞᱟᱥ ᱵᱳᱭᱨᱟᱜᱤ ᱟᱨ ᱯᱨᱚᱫᱷᱟᱱ ᱪᱚᱢᱯᱟ ᱵᱳᱭᱨᱟᱜᱤ ᱛᱟᱹᱠᱤᱱᱟᱜ ᱫᱚ ᱢᱟᱨᱟᱝ ᱵᱟᱨ ᱛᱟᱞᱟ ᱯᱟᱠᱟ ᱚᱲᱟᱜ ᱢᱮᱱᱟᱜ ᱛᱟᱹᱠᱤᱱᱟ᱾ ᱮᱱᱛᱮ ᱨᱮᱦᱚᱸ ᱯᱚᱞᱟᱥ ᱵᱳᱭᱨᱟᱜᱤᱭᱟᱜ ᱧᱩᱛᱩᱢ ᱞᱤᱥᱴᱤ ᱨᱮ ᱢᱮᱱᱟᱜ ᱠᱷᱟᱹᱛᱤᱨ ᱨᱟᱯᱟᱪᱟᱜ ᱫᱚ ᱮᱦᱚᱵ ᱟᱠᱟᱱᱟ᱾ ᱨᱟᱹᱯᱩᱫ ᱦᱟᱥᱟ ᱚᱲᱟᱜ ᱢᱮᱱᱟᱜ ᱛᱩᱞᱩᱡ ᱦᱚᱸ ᱟᱭᱢᱟ ᱜᱷᱟᱨᱚᱸᱡᱟᱜ ᱧᱩᱛᱩᱢ ᱫᱚ ᱞᱤᱥᱴᱤ ᱨᱮ ᱵᱟᱹᱱᱩᱜᱼᱟ ᱢᱮᱱᱛᱮ ᱦᱚᱸ ᱟᱹᱛᱩ ᱦᱚᱲ ᱠᱚᱠᱚ ᱞᱟᱹᱞᱤᱥ ᱟᱠᱟᱫᱼᱟ᱾ ᱱᱚᱛᱮ ᱯᱩᱨᱩᱵ ᱵᱚᱨᱫᱷᱚᱢᱟᱱ ᱡᱤᱞᱟᱹ ᱠᱷᱚᱱᱰᱚᱜᱷᱳᱥ ᱨᱮᱭᱟᱜ ᱥᱟᱸᱠᱷᱟᱨᱤ 1 ᱱᱚᱢᱵᱚᱨ ᱯᱚᱧᱪᱟᱭᱮᱛ ᱨᱤᱱᱤᱡ ᱛᱨᱤᱱᱚᱢᱩᱞ ᱩᱯᱚᱯᱨᱚᱫᱷᱟᱱ ᱢᱟᱱᱚᱛᱟᱱ ᱡᱟᱦᱟᱝᱜᱤᱨ ᱥᱮᱠᱷ ᱵᱤᱨᱩᱫᱽ ᱨᱮᱦᱚᱸ ᱞᱟᱹᱞᱤᱥ ᱨᱟᱠᱟᱵ ᱟᱠᱟᱱᱟ᱾ ᱯᱩᱱ ᱛᱟᱞᱟ ᱡᱷᱟᱠ ᱡᱷᱟᱠ ᱚᱲᱟᱜ ᱛᱟᱦᱮᱱ ᱛᱩᱞᱩᱡ ᱦᱚᱸ ᱩᱯᱚᱯᱨᱚᱫᱷᱟᱱ ᱨᱤᱱ ᱮᱨᱟ, ᱵᱟᱱᱟᱨ ᱵᱚᱭᱦᱟ ᱟᱨ ᱜᱚᱡ ᱟᱠᱟᱱ ᱟᱯᱟᱛ ᱛᱮᱫᱟᱜ ᱧᱩᱛᱩᱢ ᱛᱮ ᱦᱚᱸ ᱚᱲᱟᱜ ᱦᱮᱡ ᱟᱠᱟᱱᱟ᱾ ᱵᱷᱩᱞ ᱠᱟᱛᱮ ᱞᱤᱥᱴᱤ ᱨᱮ ᱚᱱᱟ ᱧᱩᱛᱩᱢ ᱠᱚ ᱨᱟᱠᱟᱵ ᱟᱠᱟᱱᱟ ᱢᱮᱱᱛᱮ ᱢᱟᱱᱚᱛᱟᱱ ᱩᱯᱚᱯᱨᱚᱫᱷᱟᱱ ᱫᱚᱭ ᱫᱟᱹᱵᱤ ᱟᱠᱟᱫᱼᱟ᱾ ᱛᱚᱵᱮ ᱧᱩᱛᱩᱢ ᱠᱚᱫᱚ ᱞᱤᱥᱴᱤ ᱠᱷᱚᱱ ᱜᱮᱫ ᱦᱩᱭ ᱟᱠᱟᱱᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱱᱚᱛᱮ ᱠᱮᱱᱫᱨᱤᱭᱚ ᱥᱚᱨᱠᱟᱨᱟᱜ ᱦᱩᱠᱩᱢ ᱢᱟᱱᱟᱣ ᱵᱟᱛᱟᱣ ᱠᱟᱛᱮ ᱫᱟᱨᱟᱭ ᱠᱟᱱ 31 ᱰᱤᱥᱮᱢᱵᱚᱨ ᱢᱟᱹᱦᱤᱛ ᱵᱷᱤᱛᱨᱤ ᱨᱮ ᱯᱨᱚᱫᱷᱟᱱ ᱢᱚᱱᱛᱨᱤ ᱟᱵᱟᱥ ᱡᱳᱡᱚᱱᱟ ᱨᱮᱭᱟᱜ ᱥᱟᱭᱠᱟᱲᱟ 100 ᱦᱟᱹᱴᱤᱧ ᱠᱟᱹᱢᱤ ᱯᱩᱨᱟᱹᱣ ᱦᱩᱭᱩᱜᱼᱟ ᱢᱮᱱᱛᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱡᱷᱚᱛᱚᱢ ᱡᱤᱞᱟᱹ ᱥᱟᱥᱚᱱᱤᱭᱟᱹ ᱠᱚᱭ ᱦᱩᱠᱩᱢ ᱟᱠᱟᱫ ᱠᱚᱣᱟ᱾ ᱦᱟᱞᱮ ᱜᱮ ᱠᱮᱱᱫᱨᱤᱭᱚ ᱥᱚᱨᱠᱟᱨ ᱫᱚ ᱚᱱᱟ ᱯᱟᱱᱛᱷᱟ ᱨᱮᱭᱟᱜ ᱠᱟᱹᱢᱤ ᱛᱚᱸᱜᱮ ᱤᱝᱨᱮᱡᱤ ᱥᱮᱨᱢᱟ ᱵᱷᱤᱛᱨᱤ ᱨᱮ ᱢᱩᱪᱟᱹᱫ ᱦᱩᱭᱩᱜ ᱵᱟᱵᱚᱫ ᱛᱮ ᱯᱚᱱᱚᱛ ᱥᱚᱨᱠᱟᱨ ᱴᱷᱮᱱ ᱪᱤᱴᱷᱤ ᱠᱚ ᱵᱷᱮᱡᱟ ᱟᱠᱟᱫᱼᱟ᱾ ᱛᱟᱦᱮᱱ ᱚᱲᱟᱜ ᱛᱮᱭᱟᱨ ᱵᱟᱵᱚᱫ ᱛᱮ ᱵᱷᱮᱡᱟ ᱟᱠᱟᱱ ᱴᱟᱠᱟ ᱵᱟᱝ ᱠᱷᱚᱨᱚᱪ ᱫᱟᱲᱮᱭᱟᱜ ᱠᱷᱟᱱ ᱚᱱᱟ ᱴᱟᱠᱟ ᱫᱚ ᱮᱴᱟᱜ ᱯᱚᱱᱚᱛ ᱮᱢ ᱦᱩᱭᱩᱜ ᱨᱮᱭᱟᱜ ᱠᱟᱛᱷᱟ ᱦᱚᱸ ᱞᱟᱹᱭ ᱟᱠᱟᱱᱟ᱾ ᱯᱚᱱᱚᱛ ᱨᱤᱱᱤᱡ ᱢᱩᱠᱷᱭᱟᱹ ᱥᱩᱛᱨᱮᱛ ᱢᱟᱱᱚᱛᱟᱱ ᱦᱚᱨᱮ ᱠᱨᱤᱥᱱᱚ ᱫᱤᱵᱮᱫᱤ ᱟᱨ ᱯᱚᱧᱪᱟᱭᱮᱛ ᱟᱨ ᱟᱹᱛᱩ ᱛᱟᱹᱨᱤ ᱩᱛᱱᱟᱹᱣ ᱫᱚᱯᱛᱚᱨ ᱨᱤᱱᱤᱡ ᱥᱩᱛᱨᱮᱛ ᱛᱟᱹᱠᱤᱱ ᱫᱚ ᱚᱱᱟ ᱪᱤᱴᱷᱤ ᱨᱮᱭᱟᱜ ᱠᱚᱯᱤ ᱡᱤᱞᱟᱹ ᱥᱟᱥᱚᱱᱤᱭᱟᱹ ᱠᱚ ᱴᱷᱮᱱ ᱠᱚ ᱵᱷᱮᱡᱟ ᱟᱠᱟᱫᱼᱟ᱾ ᱥᱮᱨᱮᱧ ᱠᱟᱹᱨᱤᱜᱚᱞ ᱢᱟᱱᱚᱛᱟᱱ ᱢᱩᱠᱛᱟ ᱢᱩᱨᱢᱩ ᱫᱚ ᱟᱵᱚ ᱛᱟᱞᱟᱨᱮ ᱟᱫᱚ ᱵᱟᱹᱱᱩᱜ ᱮᱭᱟ᱾ ᱦᱚᱞᱟᱱᱚᱜ ᱛᱟᱨᱟᱥᱤᱧ 3 ᱵᱟᱡᱟᱜ ᱚᱠᱛᱮ ᱡᱷᱟᱲᱠᱷᱚᱸᱰ ᱯᱚᱱᱚᱛ ᱨᱮᱭᱟᱜ ᱫᱩᱢᱠᱟᱹ ᱨᱮ ᱢᱮᱱᱟᱜ ᱛᱟᱭ ᱟᱡᱟᱜ ᱚᱲᱟᱜ ᱨᱮ ᱩᱱᱤᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 68 ᱥᱮᱨᱢᱟ᱾ ᱢᱟᱱᱚᱛᱟᱱ ᱢᱩᱠᱛᱟ ᱢᱩᱨᱢᱩ ᱫᱚ 1984 ᱥᱟᱞ ᱠᱷᱚᱱ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱥᱮᱨᱮᱧᱮᱫ ᱛᱟᱦᱮᱸᱫ᱾ ᱩᱱᱤ ᱫᱚ ᱮᱨᱟ ᱛᱮᱫ ᱥᱟᱶ ᱥᱟᱶᱛᱮ ᱯᱮᱭᱟ ᱵᱤᱴᱤ ᱟᱨ ᱜᱚᱲᱚᱢ ᱠᱚᱲᱟ ᱜᱚᱲᱚᱢ ᱠᱩᱲᱤ ᱠᱚᱭ ᱵᱟᱹᱜᱤ ᱦᱚᱴᱚᱣᱟᱫ ᱠᱚᱣᱟ᱾ ᱥᱟᱱᱛᱟᱲᱤ ᱟᱠᱷᱲᱟ ᱫᱚ ᱩᱱᱤᱭᱟᱜ ᱜᱩᱨ ᱨᱮ ᱜᱟᱹᱦᱤᱨ ᱫᱩᱠ ᱮ ᱥᱚᱫᱚᱨᱮᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ᱾ ᱥᱮᱨᱮᱧ ᱨᱮᱫᱚ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱠᱟᱨᱟᱢ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱱᱤᱭᱟᱹ ᱛᱟᱭᱚᱢ ᱫᱚ ᱟᱸᱡᱚᱢ ᱛᱟᱵᱚᱱ ᱯᱮ ᱦᱟᱹᱠᱩ ᱪᱟᱥ ᱵᱟᱵᱚᱫ ᱛᱮ ᱯᱷᱚᱴᱤᱠ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱯᱷᱚᱴᱤᱠ ᱪᱚᱱᱫᱨᱚ ᱢᱩᱨᱢᱩ᱾ ᱞᱟᱹᱭ ᱛᱚᱨᱟ ᱦᱩᱭᱩᱜ ᱠᱟᱱᱟ, ᱢᱟᱱᱚᱛᱟᱱ ᱢᱩᱨᱢᱩ ᱫᱚ ᱪᱟᱹᱥᱤ ᱦᱚᱲ ᱠᱟᱱᱟᱭ᱾ ᱟᱭᱢᱟ ᱞᱮᱠᱟᱱᱟᱜ ᱪᱟᱥ ᱠᱚ ᱥᱟᱶ ᱥᱟᱶᱛᱮ ᱦᱟᱹᱠᱩ ᱦᱚᱸᱭ ᱪᱟᱥ ᱠᱚᱣᱟ᱾ ᱟᱡᱟᱜ ᱱᱚᱣᱟ ᱦᱟᱹᱠᱩ ᱪᱟᱥ ᱵᱟᱵᱚᱫ ᱛᱮᱜᱮ ᱟᱡ ᱴᱷᱮᱱ ᱠᱷᱚᱱ ᱟᱭᱢᱟ ᱠᱟᱛᱷᱟ ᱵᱚᱱ ᱟᱸᱡᱚᱢᱟ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱚᱲᱟᱜ ᱫᱚ ᱚᱠᱟᱨᱮ ᱛᱟᱢ? ᱚᱲᱟᱜ ᱫᱚ ᱦᱩᱭᱩᱜ ᱠᱟᱱᱟ ᱥᱤᱝᱠᱟᱹᱨᱤᱭᱟᱹ, ᱦᱮᱸ, ᱯᱳᱥᱴ ᱚᱯᱷᱤᱥ ᱦᱩᱭᱩᱜ ᱠᱟᱱᱟ ᱪᱳᱣᱛᱟᱲ, ᱛᱷᱟᱱᱟ ᱥᱟᱨᱮᱝᱜᱟ, ᱡᱮᱞᱟ ᱫᱚ ᱦᱩᱭᱩᱜ ᱠᱟᱱᱟ ᱵᱟᱸᱠᱩᱲᱟ᱾ ᱵᱟᱸᱠᱩᱲᱟ ᱡᱮᱞᱟ ᱠᱷᱚᱱᱮᱢ ᱦᱮᱡ ᱟᱠᱟᱱᱟ᱾ ᱱᱚᱜᱼᱚᱭ ᱡᱮ ᱟᱢ ᱦᱟᱹᱠᱩᱢ ᱪᱟᱥ ᱠᱚᱣᱟ, ᱛᱤᱱᱟᱹᱜ ᱫᱤᱱ ᱠᱷᱚᱱ ᱦᱟᱹᱠᱩᱢ ᱪᱟᱥᱮᱫ ᱠᱚᱣᱟ? ᱦᱟᱹᱠᱩ ᱫᱚ ᱟᱹᱰᱤ ᱟᱭᱢᱟ ᱫᱤᱱ ᱠᱷᱚᱱᱟᱜ ᱜᱤᱧ ᱪᱟᱥᱮᱫ ᱠᱚᱣᱟ᱾ ᱛᱤᱱᱟᱹᱜ ᱯᱩᱠᱷᱨᱤ ᱨᱮᱢ ᱪᱟᱥ ᱠᱚᱣᱟ? ᱵᱚᱨᱛᱚᱢᱟᱱ ᱱᱤᱛᱚᱜ ᱫᱚ ᱮᱠᱷᱟᱱ ᱡᱟᱦᱟᱸ ᱵᱟᱨᱭᱟ ᱯᱮᱭᱟ ᱯᱩᱠᱷᱨᱤ ᱛᱟᱦᱞᱮ ᱢᱤᱫᱴᱟᱝ ᱦᱚᱪᱚ ᱠᱟᱹᱫᱟᱹᱧ᱾ ᱟᱨ ᱯᱮᱭᱟ ᱯᱩᱠᱷᱨᱤ ᱢᱮᱱᱟᱜᱼᱟ, ᱯᱮᱭᱟ ᱯᱩᱠᱷᱨᱤᱧ ᱪᱟᱥ ᱠᱚᱣᱟ᱾ ᱢᱤᱫ ᱢᱤᱫᱴᱟᱝ ᱯᱩᱠᱷᱨᱤ ᱨᱮᱱᱟᱜ ᱮᱞᱟᱠᱟ ᱫᱚ ᱛᱤᱱᱟᱹᱜ ᱵᱤᱜᱷᱟᱹ ᱨᱮᱱᱟᱜ ᱯᱩᱠᱷᱨᱤ ᱠᱟᱱᱟ? ᱢᱤᱫᱴᱟᱝ ᱦᱩᱭᱩᱜ ᱠᱟᱱᱟ 2 ᱵᱤᱜᱷᱟᱹ ᱞᱮᱠᱟ᱾ 2 ᱵᱤᱜᱷᱟᱹ ᱨᱮᱱᱟᱜ ᱯᱩᱠᱷᱨᱤ ᱨᱮ ᱦᱟᱹᱠᱩᱢ ᱪᱟᱥᱮᱫ ᱠᱚᱣᱟ? ᱦᱮᱸ᱾ ᱟᱨ ᱢᱤᱫᱴᱟᱝ ᱫᱷᱟᱹᱱᱤ ᱯᱚᱱᱟ, ᱡᱟᱦᱟᱸ ᱱᱩᱠᱩ ᱡᱟᱦᱟᱸ ᱰᱤᱢ ᱯᱚᱱᱟ ᱠᱚ ᱤᱭᱟᱹ ᱠᱚᱣᱟ, ᱚᱱᱟ ᱦᱩᱭᱩᱜ ᱠᱟᱱᱟ 19 ᱰᱤᱥᱢᱤᱞ᱾ ᱟᱪᱪᱷᱟ᱾ ᱟᱨ ᱢᱤᱫᱴᱟᱝ ᱡᱟᱦᱟᱸ ᱩᱱᱠᱩ ᱤᱭᱟᱹ ᱠᱚ ᱯᱚᱱᱟ ᱠᱚ ᱦᱩᱭᱩᱜᱼᱟ, ᱩᱱᱠᱩ ᱪᱟᱨᱟ ᱯᱚᱱᱟ, ᱚᱱᱟ ᱦᱩᱭᱩᱜ ᱠᱟᱱᱟ ᱳᱭ 10 ᱰᱤᱥᱢᱤᱞ ᱞᱮᱠᱟ ᱢᱮᱱᱟᱜᱼᱟ᱾ ᱟᱢ ᱡᱚᱠᱷᱚᱱ ᱦᱟᱹᱠᱩᱢ ᱪᱟᱥᱮᱫ ᱠᱚᱣᱟ, ᱟᱢ ᱫᱚ ᱪᱤᱞᱤ ᱦᱟᱹᱠᱩᱢ ᱪᱟᱥ ᱠᱚᱣᱟ? ᱨᱩᱭ, ᱠᱟᱛᱞᱟ, ᱢᱤᱨᱜᱮᱞ, ᱛᱟᱨᱯᱚᱨᱮ ᱩᱱᱠᱩ ᱥᱤᱞᱵᱷᱟᱨ ᱠᱟᱨᱯ, ᱦᱮᱸ, ᱜᱷᱮᱥᱩ ᱨᱩᱭ ᱡᱟᱦᱟᱸ ᱠᱚ ᱢᱮᱛᱟᱜᱼᱟ, ᱜᱨᱟᱥ ᱠᱟᱨᱯ᱾ ᱦᱮᱸ, ᱩᱱᱠᱩ ᱠᱚ ᱵᱤᱫᱮᱥᱤ ᱦᱟᱹᱠᱩ ᱯᱮ ᱡᱟᱹᱛᱤ᱾ ᱟᱪᱪᱷᱟ, ᱱᱩᱠᱩ ᱠᱚ ᱞᱟᱹᱜᱤᱫ ᱫᱚ ᱟᱞᱟᱫᱟ ᱟᱞᱟᱫᱟ ᱯᱩᱠᱷᱨᱤ ᱨᱮᱢ ᱪᱟᱥ ᱠᱚᱣᱟ ᱥᱮ ᱢᱤᱫ ᱥᱟᱶᱛᱮ ᱡᱷᱚᱛᱚ ᱪᱟᱨᱟ ᱯᱚᱱᱟ? ᱵᱟ, ᱩᱱᱠᱩᱣᱟᱜ ᱯᱟᱨᱥᱮᱱᱴᱮᱡᱽ ᱦᱩᱭᱩᱜ ᱠᱟᱱᱟ, ᱡᱩᱫᱤ ᱩᱱᱠᱩ ᱫᱚ ᱯᱚᱨ ᱯᱚᱨ ᱥᱛᱚᱨ ᱨᱮ ᱢᱮᱱᱟᱜ ᱠᱚᱣᱟ, ᱫᱟᱜ ᱡᱟᱦᱟᱸᱢ ᱤᱭᱟᱹᱭᱮᱫᱟ, ᱦᱮᱸ᱾ ᱢᱚᱴᱟᱢᱩᱴᱤ 7 ᱯᱷᱩᱴ ᱫᱟᱜ ᱛᱟᱦᱮᱱ ᱪᱟᱹᱭ, ᱠᱚᱢ ᱯᱚᱠᱠᱷᱮ 7 ᱯᱷᱩᱴ᱾ ᱯᱩᱠᱷᱨᱤ ᱨᱮ? ᱯᱩᱠᱷᱨᱤ ᱨᱮ᱾ ᱟᱪᱪᱷᱟ᱾ ᱦᱮᱸ, ᱡᱟᱦᱟᱸ ᱛᱤᱱ ᱢᱟᱨᱟᱝ ᱜᱮ ᱮᱨᱤᱭᱟ ᱦᱚᱪᱚ, 7 ᱯᱷᱩᱴ ᱫᱟᱜ ᱛᱟᱦᱮᱱ ᱢᱟ᱾ ᱦᱮᱸ᱾ ᱦᱮᱸ, ᱯᱨᱚᱛᱷᱚᱢ ᱥᱛᱚᱨ ᱠᱚ ᱛᱟᱦᱮᱱ ᱠᱟᱱᱟ ᱠᱟᱛᱞᱟ ᱟᱨ ᱥᱤᱞᱵᱷᱟᱨ ᱠᱟᱨᱯ, ᱯᱨᱚᱛᱷᱚᱢ ᱥᱛᱚᱨ ᱫᱟᱜ᱾ ᱪᱮᱛᱟᱱ ᱥᱛᱚᱨ ᱨᱮ᱾ ᱥᱛᱚᱨ᱾ ᱟᱪᱪᱷᱟ᱾ ᱛᱟᱞᱟ ᱥᱛᱚᱨ ᱨᱮᱠᱚ ᱛᱟᱦᱮᱱ ᱠᱟᱱᱟ ᱩᱱᱠᱩ ᱫᱚ ᱨᱩᱭ᱾ ᱦᱮᱸ᱾ ᱦᱮᱸ, ᱟᱨ ᱞᱟᱛᱟᱨ ᱥᱛᱚᱨ ᱨᱮᱠᱚ ᱛᱟᱦᱮᱱ ᱠᱟᱱᱟ ᱥᱟᱭᱯᱨᱤᱱᱟᱥ ᱟᱨ ᱢᱤᱨᱜᱮᱞ᱾ ᱟᱪᱪᱷᱟ᱾ ᱦᱳᱭ, ᱡᱮ ᱪᱟᱨᱟ ᱯᱚᱱᱟ ᱨᱮᱱᱟᱜ ᱠᱟᱛᱷᱟᱢ ᱞᱟᱹᱭ ᱠᱮᱫᱟ, ᱦᱮᱸ᱾ ᱟᱨ ᱪᱟᱨᱟ ᱯᱚᱱᱟ ᱫᱚ ᱚᱠᱟ ᱠᱷᱚᱱᱮᱢ ᱟᱹᱜᱩ ᱠᱚᱣᱟ ᱟᱢ? ᱪᱟᱨᱟ ᱯᱚᱱᱟ ᱫᱚ ᱱᱚᱣᱟ ᱠᱚᱨᱮ ᱡᱩᱫᱤ ᱱᱤᱡᱮᱛᱮᱢ ᱠᱚᱨᱟᱣ ᱞᱮᱠᱷᱟᱱ ᱦᱮᱪᱟᱨᱤ ᱵᱮᱱᱟᱣ ᱦᱩᱭᱩᱜ ᱛᱟᱢᱟ᱾ ᱦᱮᱸ, ᱦᱮᱪᱟᱨᱤ ᱵᱮᱱᱟᱣ ᱠᱟᱛᱮ ᱩᱱᱠᱩ ᱠᱟᱛᱞᱟ ᱜᱮ 3 ᱥᱮᱨᱢᱟ ᱠᱚ ᱵᱚᱭᱮᱥ ᱦᱩᱭ ᱞᱮᱱ ᱛᱟᱠᱚᱣᱟ, ᱩᱱᱠᱩ ᱟᱞᱟᱫᱟ ᱛᱮ ᱩᱱᱠᱩ ᱫᱚ ᱤᱭᱟᱹ ᱦᱩᱭᱩᱜᱼᱟ, ᱩᱱᱠᱩ ᱵᱮᱞᱮ ᱠᱚ ᱟᱲᱟᱜᱟ᱾ ᱵᱮᱞᱮ ᱟᱲᱟᱜ ᱠᱟᱛᱮ ᱠᱟᱹᱴᱤᱡ ᱠᱟᱹᱴᱤᱡ ᱪᱚᱵᱟ, ᱚᱱᱟ ᱫᱚ 3 ᱯᱷᱩᱴ ᱵᱟᱭ 4 ᱯᱷᱩᱴ ᱱᱚᱝᱠᱟ ᱪᱚᱵᱟ ᱟᱹᱰᱤ ᱩᱛᱟᱹᱨᱮᱢ ᱛᱟᱲᱟᱣ ᱠᱮᱫᱟ, ᱚᱱᱟᱨᱮ ᱵᱮᱞᱮ ᱫᱚᱢ ᱪᱷᱟᱠᱟᱣ ᱠᱟᱛᱮᱢ ᱨᱟᱠᱟᱵᱟ᱾ ᱚᱱᱟ 15 ᱠᱷᱚᱱᱟᱜ 20 ᱫᱤᱱ ᱵᱷᱤᱛᱨᱤ ᱨᱮ ᱚᱱᱟ ᱠᱷᱚᱱᱟᱜ ᱩᱱᱠᱩ ᱫᱷᱟᱹᱱᱤ ᱯᱚᱱᱟ ᱠᱚ ᱦᱩᱭᱩᱜᱼᱟ᱾ ᱦᱮᱸ, ᱫᱷᱟᱹᱱᱤ ᱯᱚᱱᱟ ᱡᱚᱠᱷᱚᱱ ᱠᱚ ᱦᱩᱭᱱᱟ, ᱠᱟᱹᱴᱤᱡ ᱠᱟᱹᱴᱤᱡ ᱠᱚ ᱛᱤᱡᱩ ᱞᱮᱠᱟ, ᱩᱱᱠᱩ ᱫᱚ ᱟᱫᱚᱢ ᱮᱴᱟᱜ ᱤᱭᱟᱹ ᱨᱮᱢ ᱤᱫᱤᱭᱮᱭᱟ, ᱟᱨ ᱩᱱᱠᱩ ᱫᱚ ᱟᱞᱟᱫᱟ ᱜᱟᱹᱰᱭᱟᱹ ᱨᱮ, ᱩᱱᱠᱩ ᱪᱷᱟᱠᱟᱣ ᱠᱟᱛᱮ᱾ ᱦᱮᱸ, ᱩᱱᱠᱩ ᱤᱫᱤ ᱠᱟᱛᱮ ᱩᱱᱠᱩ ᱪᱟᱨᱟ ᱯᱚᱱᱟ ᱠᱚ ᱯᱚᱨᱤᱱᱚᱛᱚᱜᱼᱟ ᱟᱨ 15 ᱠᱷᱚᱱᱟᱜ 20 ᱫᱤᱱ ᱵᱷᱤᱛᱨᱤ ᱨᱮ᱾ ᱦᱮᱪᱟᱨᱤ ᱨᱮᱱᱟᱜ ᱠᱟᱛᱷᱟᱢ ᱞᱟᱹᱭ ᱠᱮᱫᱟ, ᱚᱱᱟ ᱫᱚ ᱪᱮᱫ ᱡᱤᱱᱤᱥ ᱠᱟᱱᱟ? ᱦᱮᱪᱟᱨᱤ ᱫᱚ ᱯᱩᱠᱷᱨᱤ ᱨᱮ ᱡᱟᱦᱟᱸ ᱴᱷᱮᱱ ᱜᱮ ᱦᱟᱹᱠᱩ ᱠᱚ ᱯᱟᱥ ᱦᱚᱪᱚ ᱠᱚᱣᱟ᱾ ᱦᱮᱸ, ᱦᱮᱸ, ᱦᱮᱸ᱾ ᱦᱟᱹᱠᱩ ᱡᱟᱦᱟᱸ ᱴᱷᱮᱱ ᱠᱟᱛᱞᱟᱢ ᱤᱭᱟᱹ ᱠᱮᱫᱮᱭᱟ ᱛᱚ, ᱩᱱᱠᱩ ᱛᱚ ᱮᱢᱱᱤ ᱛᱚ ᱵᱟᱠᱚ ᱯᱟᱥᱚᱜᱼᱟ ᱩᱱᱠᱩ ᱫᱚ᱾ ᱦᱮᱸ, ᱦᱮᱸ᱾ ᱦᱮᱸ, ᱡᱟᱦᱟᱸ ᱯᱩᱠᱷᱨᱤᱢ ᱜᱟᱹᱰᱭᱟᱹᱢ ᱛᱟᱲᱟᱣ ᱠᱟᱜ, ᱚᱱᱟ ᱯᱩᱠᱷᱨᱤ ᱫᱚ ᱵᱟᱠᱚ ᱯᱟᱥᱚᱜᱼᱟ᱾ ᱮᱴᱟᱜ ᱯᱩᱠᱷᱨᱤ ᱨᱮᱫᱚ ᱮᱴᱟᱜ ᱫᱟᱜ ᱨᱮ ᱚᱱᱟ ᱵᱮᱵᱚᱥᱛᱷᱟ ᱢᱮᱱᱟᱜᱼᱟ᱾ ᱱᱚᱜᱼᱚᱭ ᱡᱮ ᱯᱮ ᱨᱚᱠᱚᱢ ᱦᱟᱹᱠᱩ ᱪᱟᱥ ᱨᱮᱱᱟᱜ ᱠᱟᱛᱷᱟᱢ ᱞᱟᱹᱭ ᱠᱮᱫᱟ ᱢᱤᱫᱴᱟᱝ ᱯᱩᱠᱷᱨᱤ ᱨᱮᱜᱮ, ᱦᱮᱸ᱾ ᱯᱮ ᱨᱚᱠᱚᱢ ᱪᱟᱨᱟ ᱯᱚᱱᱟ ᱜᱮ ᱢᱤᱫ ᱥᱟᱶᱛᱮᱢ ᱟᱲᱟᱜ ᱠᱚᱣᱟ ᱥᱮ ᱟᱞᱟᱫᱟ ᱟᱞᱟᱫᱟ ᱥᱚᱢᱚᱭ ᱨᱮᱢ ᱟᱲᱟᱜ ᱠᱚᱣᱟ? ᱵᱟᱝ, ᱢᱤᱫ ᱥᱟᱶ ᱛᱮᱜᱮ ᱟᱲᱟᱜ ᱦᱩᱭᱩᱜᱼᱟ᱾ ᱢᱤᱫ ᱥᱟᱶ ᱛᱮᱜᱮ ᱟᱲᱟᱜ ᱦᱩᱭᱩᱜᱼᱟ? ᱦᱮᱸ᱾ ᱚᱠᱟ ᱚᱠᱛᱚ ᱨᱮ ᱦᱟᱹᱠᱩ ᱠᱚ ᱟᱲᱟᱜ ᱠᱚᱣᱟ? ᱚᱱᱟ ᱫᱚ ᱟᱥᱟᱲ ᱵᱚᱸᱜᱟ ᱥᱮᱫ, ᱡᱮᱢᱚᱱ ᱫᱟᱜ ᱡᱮᱢᱚᱱ ᱤᱭᱟᱹᱭᱟ, ᱟᱥᱟᱲ ᱵᱚᱸᱜᱟ ᱥᱮᱫ ᱠᱚ ᱟᱲᱟᱜ ᱠᱚᱣᱟ, ᱰᱤᱢ ᱯᱚᱱᱟ ᱡᱟᱦᱟᱸ ᱠᱚ ᱞᱟᱹᱭᱫᱟ, ᱰᱤᱢ ᱯᱚᱱᱟ᱾ ᱟᱨ ᱢᱤᱫᱴᱟᱝ ᱦᱩᱭᱩᱜ ᱠᱟᱱᱟ, ᱱᱤᱛᱚᱜ ᱫᱚ ᱫᱟᱜ ᱟᱸᱡᱮᱫᱚᱜ ᱠᱟᱱᱟ, ᱱᱤᱛᱚᱜ ᱫᱚ ᱩᱱᱠᱩ ᱪᱟᱨᱟ ᱯᱚᱱᱟ ᱠᱚ ᱧᱟᱢᱚᱜᱼᱟ᱾ ᱱᱤᱭᱟᱹ ᱚᱠᱛᱚ ᱫᱚ ᱪᱟᱨᱟ ᱯᱚᱱᱟ, ᱡᱟᱦᱟᱸᱭ ᱠᱚᱣᱟᱜ ᱜᱟᱹᱰᱭᱟᱹ ᱟᱸᱡᱮᱫᱚᱜ ᱠᱟᱱᱟ, ᱩᱱᱠᱩ 100 ᱥᱟᱭᱤᱡᱽ ᱠᱤᱝᱵᱟ 50 ᱥᱟᱭᱤᱡᱽ, ᱱᱩᱠᱩ ᱤᱭᱟᱹᱛᱮ, ᱩᱱᱠᱩ ᱫᱚ ᱜᱤᱱᱛᱤ ᱛᱮ ᱤᱭᱟᱹ ᱦᱩᱭᱩᱜᱼᱟ, ᱠᱮᱡᱤ ᱦᱤᱥᱟᱹᱵ ᱛᱮ᱾ ᱢᱚᱱᱮ ᱢᱮ, ᱢᱤᱫᱴᱟᱝ ᱯᱩᱠᱷᱨᱤ ᱨᱮ ᱟᱢ ᱞᱟᱹᱭ ᱠᱮᱫᱟᱢ ᱠᱚᱢ ᱠᱟᱛᱮ 7 ᱯᱷᱩᱴ ᱫᱟᱜ ᱛᱟᱦᱮᱱ ᱢᱟ ᱢᱤᱫᱴᱟᱝ ᱯᱩᱠᱷᱨᱤ ᱨᱮ, ᱛᱚᱵᱮ ᱟᱱᱟᱜ ᱱᱩᱠᱩ ᱯᱮ ᱨᱚᱠᱚᱢ ᱦᱟᱹᱠᱩ ᱢᱤᱫ ᱥᱟᱶᱛᱮᱢ ᱟᱲᱟᱜ ᱫᱟᱲᱮᱭᱟᱠᱚᱣᱟ᱾ ᱟᱹᱰᱤ ᱢᱟᱨᱟᱝ ᱯᱩᱠᱷᱨᱤ, ᱟᱢ ᱟᱥᱟᱲ ᱵᱚᱸᱜᱟᱢ ᱞᱟᱹᱭ ᱮᱫᱟ, ᱫᱟᱜ ᱛᱮ ᱯᱮᱨᱮᱡ ᱮᱱᱟ ᱯᱩᱠᱷᱨᱤ᱾ ᱚᱸᱰᱮ ᱫᱚ ᱦᱚᱭᱛᱳ 35 ᱯᱷᱩᱴ, 40 ᱯᱷᱩᱴ ᱫᱟᱜ ᱢᱤᱫᱴᱟᱝ ᱯᱩᱠᱷᱨᱤ ᱨᱮ ᱛᱤᱸᱜᱩᱭᱮᱱᱟ᱾ ᱦᱚᱸᱜᱼᱚᱭ ᱡᱮ 35 ᱯᱷᱩᱴ ᱫᱟᱜ ᱛᱤᱸᱜᱩᱭᱮᱱᱟ, ᱱᱚᱣᱟ 35 ᱯᱷᱩᱴ ᱫᱚ ᱦᱟᱹᱠᱩ ᱪᱟᱨᱟ ᱯᱚᱱᱟ ᱠᱚᱣᱟᱜ ᱡᱟᱦᱟᱱᱟᱜ ᱠᱷᱚᱛᱤ ᱵᱟᱝ ᱦᱩᱭᱩᱜᱼᱟ? ᱚᱱᱟᱨᱮ ᱠᱷᱚᱛᱤ ᱫᱚ ᱵᱟᱝ ᱦᱩᱭᱩᱜ ᱛᱟᱠᱚᱣᱟ, ᱠᱷᱚᱛᱤ ᱫᱚ ᱵᱟᱝ ᱦᱩᱭᱩᱜᱼᱟ, ᱛᱚᱵᱮ ᱚᱱᱟᱨᱮ ᱚᱱᱠᱟ ᱞᱮᱠᱟ ᱠᱷᱟᱫᱽᱫᱚ ᱮᱢᱚᱜ ᱦᱩᱭᱩᱜᱼᱟ᱾ ᱟᱪᱪᱷᱟ᱾ ᱠᱷᱟᱫᱽᱫᱚ ᱮᱢᱚᱜ ᱦᱩᱭᱩᱜᱼᱟ᱾ ᱯᱩᱠᱷᱨᱤ ᱦᱩᱰᱤᱧ ᱞᱮᱱᱠᱷᱟᱱ ᱠᱷᱟᱫᱽᱫᱚ ᱠᱚᱢ ᱞᱟᱜᱟᱜᱼᱟ᱾ ᱠᱚᱢ ᱞᱟᱜᱟᱜᱼᱟ᱾ ᱟᱨ ᱯᱩᱠᱷᱨᱤ ᱢᱟᱨᱟᱝ ᱞᱮᱱᱠᱷᱟᱱ ᱠᱷᱟᱫᱽᱫᱚ ᱵᱮᱥᱤ, ᱦᱮᱸ, ᱵᱮᱥᱤ ᱞᱟᱜᱟᱜᱼᱟ᱾ ᱚᱱᱟ ᱫᱚ ᱦᱮᱠᱴᱟᱨ ᱯᱤᱪᱷᱩ ᱦᱟᱹᱠᱩ ᱠᱚ ᱟᱲᱟᱜᱚᱜ ᱠᱟᱱᱟ, ᱢᱟᱱᱮ 7500 ᱞᱮᱠᱟ 1 ᱦᱮᱠᱴᱟᱨ ᱨᱮ᱾ 1 ᱦᱮᱠᱴᱟᱨ ᱨᱮ ᱡᱩᱫᱤ 1 ᱠᱮᱡᱤ ᱠᱟᱛᱮ ᱦᱟᱨᱟᱜ ᱠᱟᱱᱟ, ᱢᱟᱱᱮ 75 ᱠᱩᱭᱤᱱᱴᱟᱞ ᱦᱟᱹᱠᱩ ᱠᱚ ᱦᱩᱭᱩᱜᱼᱟ᱾ 75 ᱠᱩᱭᱤᱱᱴᱟᱞ᱾ ᱛᱤᱱᱟᱹᱜ ᱥᱚᱢᱚᱭ ᱞᱟᱜᱟᱜᱼᱟ ᱩᱱᱠᱩ ᱪᱟᱨᱟ ᱯᱚᱱᱟ ᱦᱟᱨᱟᱜ ᱛᱮ? ᱪᱟᱨᱟ ᱯᱚᱱᱟ ᱢᱤᱫ ᱥᱮᱨᱢᱟ ᱨᱮᱜᱮ ᱚᱱᱛᱚᱛᱚ ᱩᱱᱠᱩ ᱠᱟᱛᱞᱟ ᱠᱷᱟᱱ ᱫᱚ ᱚᱱᱛᱚᱛᱚ 3 ᱠᱮᱡᱤ, 3.5 ᱠᱮᱡᱤ ᱠᱚ ᱦᱟᱨᱟᱜᱼᱟ᱾ ᱢᱤᱨᱜᱮᱞ ᱠᱚ ᱦᱟᱨᱟᱜᱼᱟ, ᱦᱳᱭ, ᱳᱭ 1.5 ᱠᱮᱡᱤ᱾ ᱢᱮᱠᱥᱤᱢᱟᱢ ᱛᱤᱱᱟᱹᱜ ᱠᱮᱡᱤ ᱨᱮᱱ ᱦᱟᱹᱠᱩ ᱠᱚ ᱦᱩᱭᱩᱜᱼᱟ ᱠᱚ? ᱢᱮᱠᱥᱤᱢᱟᱢ ᱦᱩᱭᱩᱜᱼᱟ ᱠᱚ ᱩᱱᱠᱩ ᱚᱠᱟ ᱯᱚᱨᱤᱢᱟᱱ ᱛᱮ, ᱢᱟᱱᱮ, 5 ᱠᱩᱭᱤᱱᱴᱟᱞ ᱛᱮᱠᱚ ᱦᱩᱭᱩᱜ ᱠᱟᱱ ᱜᱮᱭᱟ᱾ ᱡᱚᱢᱟᱜ ᱮᱢ ᱮᱢᱟ ᱠᱚᱣᱟ? ᱦᱮᱸ, ᱡᱚᱢᱟᱜ ᱮᱢ ᱩᱱᱠᱩ ᱯᱮ ᱨᱚᱠᱚᱢ ᱦᱟᱹᱠᱩ, ᱦᱮᱸ᱾ ᱢᱤᱫ ᱨᱚᱠᱚᱢᱟᱜ ᱜᱮ ᱡᱚᱢᱟᱜ ᱮᱢ ᱮᱢᱟ ᱠᱚᱣᱟ ᱥᱮ ᱟᱞᱟᱫᱟ ᱟᱞᱟᱫᱟ ᱡᱚᱢᱟᱜ ᱮᱢ ᱵᱟᱝ, ᱢᱤᱫ ᱨᱚᱠᱚᱢ ᱩᱱᱠᱩ ᱥᱛᱚᱨ ᱢᱮᱱᱟᱜ ᱛᱟᱠᱚ ᱫᱚ᱾ ᱟᱪᱪᱷᱟ᱾ ᱚᱱᱟ ᱫᱟᱜ ᱨᱮ ᱡᱮ ᱥᱛᱚᱨ ᱢᱮᱱᱟᱜᱼᱟ, ᱯᱮᱭᱟ ᱥᱛᱚᱨ ᱠᱚ ᱛᱟᱦᱮᱱᱟ᱾ ᱦᱮᱸ᱾ ᱦᱮᱸ᱾ ᱩᱱᱠᱩ ᱯᱮᱭᱟ ᱥᱛᱚᱨ ᱨᱮᱱ ᱦᱟᱹᱠᱩ, ᱢᱟᱱᱮ, ᱫᱟᱜ ᱫᱚ ᱞᱟᱛᱟᱨ ᱛᱮ ᱟᱬᱜᱚᱱᱟ, ᱞᱟᱛᱟᱨ ᱫᱚ ᱩᱱᱠᱩ ᱤᱭᱟᱹ ᱠᱚ ᱡᱚᱢ ᱮᱫᱟ, ᱥᱟᱭᱯᱨᱤᱱᱟᱥ᱾ ᱦᱮᱸ᱾ ᱩᱱᱠᱩ ᱡᱟᱦᱟᱸᱭ ᱠᱚ ᱢᱮᱛᱟ ᱠᱚ ᱠᱟᱱᱟ ᱵᱷᱤᱴᱠᱤ ᱞᱮᱠᱟ ᱡᱟᱹᱛᱤ ᱦᱟᱹᱠᱩ᱾ ᱟᱨ ᱢᱤᱨᱜᱤᱞ᱾ ᱩᱱᱠᱩ ᱫᱚ ᱞᱟᱛᱟᱨ ᱨᱮᱠᱚ ᱡᱚᱢᱟ ᱩᱱᱠᱩ ᱫᱚ᱾ ᱟᱪᱪᱷᱟ, ᱡᱟᱦᱟᱸ ᱡᱚᱢᱟᱜ ᱮᱢᱟ ᱠᱚ ᱠᱟᱱᱟ, ᱛᱟᱦᱚᱞᱮ ᱞᱟᱛᱟᱨ ᱫᱷᱟᱹᱵᱤᱡ ᱟᱬᱜᱚᱱᱟ, ᱯᱩᱠᱷᱨᱤ ᱨᱮᱱᱟᱜ ᱟᱬᱜᱚᱱᱟ᱾ ᱞᱟᱛᱟᱨ ᱫᱷᱟᱹᱵᱤᱡ ᱟᱬᱜᱚᱱᱟ? ᱟᱬᱜᱚᱱᱟ᱾ ᱟᱪᱪᱷᱟ, ᱚᱱᱟ ᱫᱚ ᱪᱮᱫ ᱡᱚᱢᱟᱜ ᱮᱢ ᱮᱢᱟ ᱠᱚᱣᱟ? ᱚᱱᱟ ᱫᱚ 1:3 ᱚᱱᱩᱯᱟᱛ ᱛᱮ, ᱢᱟᱱᱮ, ᱢᱤᱫ ᱵᱚᱥᱛᱟ ᱠᱷᱳᱞ ᱠᱷᱟᱱ ᱯᱮ ᱵᱚᱥᱛᱟ ᱞᱩᱵᱩᱜ ᱞᱟᱜᱟᱜᱼᱟ, ᱚᱱᱟ ᱠᱚᱢᱯᱳᱥᱴ ᱛᱮᱭᱟᱨ ᱦᱩᱭᱩᱜᱼᱟ᱾ ᱚᱱᱟ ᱟᱢᱜᱮᱢ ᱵᱮᱱᱟᱣᱟ? ᱦᱮᱸ, ᱚᱸᱰᱮ ᱪᱳᱣᱵᱟᱪᱪᱟ ᱨᱮᱢ ᱤᱭᱟᱹ ᱠᱟᱜᱼᱟᱢ, ᱠᱷᱟᱸᱡᱚ ᱠᱟᱜᱼᱟᱢ, ᱟᱫᱚ ᱦᱮᱡ ᱮᱱᱟ, ᱤᱭᱟᱹᱭᱮᱱᱟ᱾ ᱟᱪᱪᱷᱟ, ᱦᱮᱸ᱾ ᱱᱚᱜᱼᱚᱭ ᱡᱮ ᱠᱚᱢᱯᱳᱡᱤᱥᱚᱱ ᱮᱢ ᱞᱟᱹᱭ ᱠᱮᱫᱟ, ᱠᱟᱹᱴᱤᱡ ᱮᱢ ᱞᱟᱹᱭᱟ, ᱪᱮᱫ ᱞᱮᱠᱟ ᱠᱟᱛᱮᱫ ᱟᱢ ᱱᱩᱠᱩᱣᱟᱜ ᱡᱚᱢᱟᱜ ᱮᱢ ᱛᱮᱭᱟᱨᱟ? ᱪᱳᱣᱵᱟᱪᱪᱟ ᱛᱮᱭᱟᱨ ᱦᱩᱭᱩᱜᱼᱟ, ᱪᱳᱣᱵᱟᱪᱪᱟ᱾ ᱦᱮᱸ, ᱦᱮᱸ᱾ ᱛᱮᱭᱟᱨ ᱠᱮᱫᱟᱢ᱾ ᱛᱮᱭᱟᱨ ᱠᱮᱫᱟᱢ, ᱚᱱᱟᱨᱮ 1:3 ᱚᱱᱩᱯᱟᱛ ᱛᱮ᱾ ᱢᱟᱱᱮ ᱢᱤᱫ ᱵᱷᱟᱜᱽ ᱠᱷᱳᱞ, ᱯᱮ ᱵᱷᱟᱜᱽ ᱞᱩᱵᱩᱜ᱾ ᱦᱮᱸ᱾ ᱟᱨᱚ ᱡᱩᱫᱤ ᱨᱟᱥᱟᱭᱚᱱᱤᱠ ᱥᱟᱨ ᱢᱮᱥᱟ ᱫᱟᱲᱮᱭᱟᱜᱼᱟ, ᱤᱭᱩᱨᱤᱭᱟ ᱢᱮᱱᱟᱜ ᱛᱟᱢᱟ᱾ ᱦᱮᱸ᱾ ᱥᱩᱯᱟᱨ ᱯᱷᱚᱥᱯᱷᱮᱴ ᱮᱢ ᱞᱟᱜᱟᱣ ᱫᱟᱲᱮᱭᱟᱜᱼᱟ᱾ ᱦᱮᱸ᱾ ᱛᱚ ᱚᱱᱟ ᱪᱳᱣᱵᱟᱪᱪᱟ ᱨᱮ ᱛᱤᱱᱟᱹᱜ ᱫᱤᱱᱮᱢ ᱫᱚᱦᱚᱭᱟ ᱚᱱᱟ ᱡᱚᱢᱟᱜ ᱠᱚ? ᱚᱱᱟ ᱫᱚ ᱵᱮᱥᱤ ᱫᱤᱱ ᱫᱚᱦᱚ ᱵᱟᱝ ᱜᱟᱱᱚᱜᱼᱟ, ᱚᱱᱟ ᱫᱚ ᱜᱚᱞᱟᱣ ᱞᱮᱱᱠᱷᱟᱱ ᱜᱮ ᱛᱚ ᱦᱩᱭᱱᱟ ᱚᱱᱟ ᱤᱭᱟᱹ ᱠᱚ᱾ ᱚᱱᱟ ᱠᱷᱳᱞ ᱜᱚᱞᱟᱣ ᱞᱮᱱᱠᱷᱟᱱ᱾ ᱛᱤᱱᱟᱹᱜ ᱫᱤᱱ ᱛᱮ ᱛᱮᱭᱟᱨᱚᱜᱼᱟ ᱱᱩᱠᱩ ᱡᱚᱢᱟᱜ, ᱱᱩᱠᱩ ᱦᱟᱹᱠᱩᱣᱟᱜ ᱡᱚᱢᱟᱜ? ᱢᱤᱫ ᱫᱷᱟᱣ ᱛᱮᱭᱟᱨᱟ, ᱟᱹᱰᱤ ᱫᱤᱱ ᱪᱟᱞᱟᱜᱼᱟ᱾ ᱦᱮᱸ, ᱢᱤᱫ ᱥᱮᱨᱢᱟ ᱪᱟᱞᱟᱜᱼᱟ᱾ ᱵᱟᱝ, ᱞᱟᱹᱭᱫᱟᱹᱧ, ᱛᱤᱱᱟᱹᱜ ᱫᱤᱱ ᱞᱟᱜᱟᱜᱼᱟ, ᱛᱤᱱᱟᱹᱜ ᱥᱚᱢᱚᱭ ᱞᱟᱜᱟᱜᱼᱟ ᱡᱚᱢᱟᱜ ᱛᱮᱭᱟᱨ ᱛᱮ? ᱡᱚᱢᱟᱜ ᱛᱮᱭᱟᱨ ᱛᱮ ᱪᱮᱫ ᱞᱮᱠᱟ? ᱳᱭ 10 ᱛᱷᱮᱠᱮ 15 ᱫᱤᱱᱮᱢ ᱤᱭᱟᱹ ᱞᱮᱠᱷᱟᱱ ᱫᱚ ᱟᱨᱚ ᱵᱷᱟᱜᱮ ᱥᱟᱨ ᱦᱩᱭᱩᱜᱼᱟ᱾ ᱡᱚᱛᱚ ᱥᱮᱭᱟᱜᱼᱟ, ᱛᱚᱛᱚ ᱵᱷᱟᱜᱮ, ᱟᱫᱚ ᱚᱱᱟ ᱯᱞᱮᱱᱴᱮᱱ ᱠᱚ ᱡᱚᱱᱢᱚᱜᱼᱟ ᱩᱱᱠᱩ ᱚᱸᱰᱮ ᱠᱷᱚᱱᱟᱜ᱾ ᱢᱤᱫ ᱨᱚᱠᱚᱢ ᱛᱤᱡᱩ ᱠᱚ ᱩᱰᱩᱠᱚᱜᱼᱟ ᱚᱸᱰᱮ ᱠᱷᱚᱱ, ᱛᱤᱡᱩ ᱠᱚ ᱡᱚᱱᱢᱚᱜᱼᱟ᱾ ᱟᱪᱪᱷᱟ᱾ ᱩᱱᱠᱩ ᱛᱤᱡᱩ ᱠᱚ ᱦᱟᱹᱠᱩ ᱠᱚ ᱡᱚᱢ ᱠᱚᱣᱟ᱾ ᱮᱸᱰᱮᱠᱷᱟᱱ ᱠᱚ ᱵᱚᱞᱤᱥᱴᱚ ᱠᱚ ᱦᱩᱭᱩᱜᱼᱟ ᱦᱟᱹᱠᱩ᱾ ᱟᱪᱪᱷᱟ, ᱦᱟᱹᱠᱩ ᱵᱤᱞᱤ ᱦᱚᱪᱚ ᱠᱚ ᱞᱟᱹᱜᱤᱫ ᱟᱞᱟᱫᱟ ᱡᱟᱭᱜᱟ ᱢᱮᱱᱟᱜ ᱛᱟᱢᱟ? ᱦᱮᱸ, ᱚᱱᱟ ᱵᱤᱞᱤ ᱦᱚᱪᱚ ᱞᱟᱹᱜᱤᱫ ᱫᱚ ᱚᱱᱟ ᱫᱚ ᱟᱞᱟᱫᱟ, ᱡᱮᱢᱚᱱ ᱜᱷᱩᱴᱩ ᱰᱷᱟᱞᱚᱱ ᱛᱟᱦᱮᱱ ᱢᱟ᱾ ᱦᱮᱸ᱾ ᱰᱷᱟᱞᱚᱱ ᱫᱟᱜ ᱧᱟᱢ ᱢᱟ, ᱚᱱᱟ ᱫᱟᱜ ᱨᱮᱱᱟᱜ ᱨᱚᱝ ᱫᱚ ᱚᱱᱟ ᱴᱷᱤᱠ ᱚᱱᱟ ᱵᱤᱱᱟᱹ ᱪᱟ ᱡᱮᱢᱚᱱ ᱵᱚᱱ ᱞᱚ ᱞᱮᱠᱷᱟᱱ ᱨᱚᱝᱚᱜᱼᱟ, ᱚᱱᱠᱟᱱ ᱫᱟᱜ᱾ ᱟᱪᱪᱷᱟ᱾ ᱦᱮᱸ, ᱚᱱᱟ ᱥᱟᱛᱮ ᱫᱟᱜ ᱞᱮᱠᱟᱱ ᱨᱚᱝ ᱦᱩᱭᱩᱜ ᱢᱟ᱾ ᱠᱷᱚᱲᱪᱟ ᱨᱮᱱᱟᱜ ᱥᱟᱛᱮ ᱫᱟᱜ ᱡᱮᱢᱚᱱ ᱨᱚᱝ, ᱚᱱᱟᱨᱮ ᱟᱹᱰᱤ ᱪᱚᱴᱚᱠ ᱤᱭᱟᱹ ᱠᱚ ᱟᱲᱟᱜᱟ᱾ ᱩᱱᱠᱩ ᱰᱤᱢ ᱯᱚᱱᱟ, ᱰᱤᱢ ᱠᱚ ᱟᱲᱟᱜ ᱠᱷᱟᱱ ᱚᱱᱟ ᱵᱤᱞᱤ ᱫᱚ ᱪᱷᱟᱠᱟᱣ ᱨᱟᱠᱟᱵ ᱠᱟᱛᱮ ᱩᱱᱠᱩ ᱫᱚ ᱟᱫᱚ ᱫᱷᱟᱹᱱᱤ ᱯᱚᱱᱟ ᱨᱮᱠᱚ ᱯᱚᱨᱤᱱᱚᱛᱚ ᱠᱚᱣᱟ ᱠᱚ᱾ ᱦᱮᱸ, ᱫᱷᱟᱹᱱᱤ ᱯᱚᱱᱟ, ᱫᱷᱟᱹᱱᱤ ᱯᱚᱱᱟ ᱯᱚᱨᱮ ᱪᱟᱨᱟ ᱯᱚᱱᱟ, ᱰᱤᱢ ᱯᱚᱱᱟ, ᱫᱷᱟᱹᱱᱤ ᱯᱚᱱᱟ, ᱩᱱᱠᱩ ᱤᱭᱟᱹ ᱜᱮ ᱢᱩᱥᱠᱤᱞᱟ, ᱩᱱᱠᱩ ᱰᱤᱢ ᱯᱚᱱᱟ ᱠᱷᱚᱱᱟᱜ ᱡᱟᱦᱟᱸ ᱫᱷᱟᱹᱱᱤ ᱯᱚᱱᱟᱢ ᱛᱮᱭᱟᱨᱮᱭᱟ᱾ ᱟᱪᱪᱷᱟ, ᱢᱩᱨᱢᱩ ᱜᱚᱢᱠᱮ, ᱢᱚᱴᱟᱢᱩᱴᱤ ᱢᱤᱫᱴᱟᱝ ᱟᱭᱰᱤᱭᱟ ᱮᱢᱟᱞᱮᱢ᱾ ᱦᱮᱸ᱾ ᱢᱤᱫᱴᱟᱝ ᱪᱟᱨᱟ ᱯᱚᱱᱟ ᱯᱩᱠᱷᱨᱤ ᱨᱮᱢ ᱟᱲᱟᱜ ᱠᱮᱫᱮᱭᱟ, ᱦᱮᱸ᱾ ᱩᱱᱤ 3 ᱠᱮᱡᱤ ᱥᱮ 4 ᱠᱮᱡᱤ, 5 ᱠᱮᱡᱤ ᱦᱩᱭᱩᱜ ᱛᱮ, ᱦᱮᱸ, ᱛᱤᱱᱟᱹᱜ ᱥᱚᱢᱚᱭ ᱞᱟᱜᱟᱜᱼᱟ? ᱛᱤᱱ ᱫᱤᱱ ᱥᱚᱢᱚᱭ ᱞᱟᱜᱟᱜᱼᱟ? ᱵᱮᱥᱤ ᱫᱤᱱ ᱫᱚ ᱵᱟᱝ ᱥᱚᱢᱚᱭ ᱵᱟᱝ ᱞᱟᱜᱟᱜᱼᱟ, ᱚᱱᱛᱚᱛᱚ ᱢᱤᱫ ᱥᱮᱨᱢᱟ ᱞᱟᱜᱟᱣ ᱟᱢᱟ᱾ ᱢᱤᱫ ᱥᱮᱨᱢᱟ ᱞᱟᱜᱟᱜᱼᱟ? 3 ᱠᱮᱡᱤ ᱦᱩᱭᱩᱜ ᱛᱮ ᱢᱤᱫ ᱥᱮᱨᱢᱟ ᱜᱟᱱ ᱞᱟᱜᱟᱜᱼᱟ? ᱦᱮᱸ, 9 ᱢᱟᱥ ᱨᱮᱠᱚ ᱦᱩᱭᱩᱜᱼᱟ, ᱠᱟᱛᱞᱟ ᱫᱚᱠᱚ ᱦᱩᱭᱩᱜᱼᱟ᱾ ᱠᱟᱛᱞᱟ 9 ᱢᱟᱥ ᱛᱮᱠᱚ ᱦᱟᱨᱟᱜᱼᱟ᱾ ᱚ, ᱠᱟᱛᱞᱟ ᱫᱚ 9 ᱢᱟᱥ ᱛᱮᱠᱚ ᱦᱟᱨᱟᱜᱼᱟ᱾ ᱟᱨ ᱩᱱᱠᱩ ᱵᱷᱤᱴᱠᱤ ᱞᱮᱠᱟᱱᱟᱜ ᱡᱟᱦᱟᱸᱢ ᱞᱟᱹᱭ ᱠᱮᱫᱟ, ᱞᱟᱛᱟᱨ ᱥᱛᱚᱨ ᱨᱮ ᱡᱟᱦᱟᱸᱭ ᱠᱚ ᱛᱟᱦᱮᱱ᱾ ᱩᱱᱠᱩ ᱫᱚ ᱟᱫᱚ ᱪᱮᱛᱟᱱ ᱨᱮ ᱠᱟᱛᱞᱟ ᱠᱚ ᱦᱟᱨᱟᱜ ᱠᱟᱱᱟ, ᱵᱷᱤᱴᱠᱤ ᱠᱚ ᱦᱟᱨᱟᱜᱼᱟ, ᱠᱤᱱᱛᱩ ᱵᱷᱤᱴᱠᱤ ᱫᱚ ᱠᱟᱹᱴᱤᱡ ᱠᱚ ᱤᱭᱟᱹ ᱧᱚᱜ ᱜᱮᱭᱟ, ᱩᱱᱠᱩ ᱫᱚ ᱵᱟᱠᱚ ᱦᱟᱨᱟᱜᱼᱟ, ᱵᱷᱤᱴᱠᱤ ᱦᱚᱸᱠᱚ ᱦᱟᱨᱟᱜᱼᱟ᱾ ᱦᱮᱸ, ᱜᱷᱤᱥᱩ ᱨᱩᱭ ᱟᱨ ᱥᱟᱭᱯᱨᱤᱱᱟᱥ, ᱩᱱᱠᱩ ᱨᱩᱭ ᱛᱮᱫ ᱵᱟᱠᱚ ᱦᱟᱨᱟ ᱞᱟᱹᱜᱤᱫᱚᱜᱼᱟ, ᱨᱩᱭ᱾ ᱱᱚᱜᱼᱚᱭ ᱡᱮ ᱯᱮ ᱨᱚᱠᱚᱢ ᱦᱟᱹᱠᱩ ᱯᱮᱭᱟ ᱥᱛᱚᱨ ᱨᱮᱠᱚ ᱛᱟᱦᱮᱱᱟ ᱢᱤᱫᱴᱟᱝ ᱯᱩᱠᱷᱨᱤ ᱨᱮᱱᱟᱜ, ᱦᱮᱸ᱾ ᱛᱚ ᱦᱟᱹᱠᱩ ᱠᱚ ᱟᱠᱚ ᱟᱠᱚ ᱵᱷᱤᱛᱨᱤ ᱨᱮ ᱚᱱᱠᱟᱱᱟᱜ ᱡᱟᱦᱟᱱᱟᱜ ᱮᱯᱮᱨᱦᱮᱸᱰᱮᱡ ᱵᱟᱝ ᱦᱩᱭᱩᱜᱼᱟ? ᱵᱟᱝ, ᱚᱱᱟ ᱠᱚᱫᱚ ᱵᱟᱝ ᱦᱩᱭᱩᱜᱼᱟ᱾ ᱢᱤᱫᱴᱟᱝ ᱵᱷᱤᱴᱠᱤ ᱡᱚᱢ ᱠᱮᱫᱮᱭᱟ ᱦᱚᱭᱛᱳ ᱠᱟᱛᱞᱟ᱾ ᱵᱟᱝ, ᱩᱱᱠᱩ ᱫᱚ ᱟᱞᱟᱫᱟ, ᱢᱟᱝᱥᱟᱥᱤ ᱦᱟᱹᱠᱩ ᱫᱚ ᱵᱟᱝ ᱠᱟᱱ ᱛᱟᱠᱚ ᱩᱱᱠᱩ ᱫᱚ᱾ ᱟᱪᱪᱷᱟ᱾ ᱢᱟᱝᱥᱟᱥᱤ ᱦᱟᱹᱠᱩ ᱫᱚ ᱡᱩᱫᱤ ᱠᱚ ᱛᱟᱦᱮᱱ ᱠᱷᱟᱱ, ᱩᱱᱠᱩ ᱫᱚ ᱯᱨᱚᱛᱷᱚᱢ ᱨᱮᱜᱮ ᱩᱱᱤ ᱫᱚ ᱠᱮᱨᱟᱥᱤᱱ ᱫᱤᱭᱮ ᱩᱱᱤ ᱯᱤᱡᱟᱹ ᱠᱟᱛᱮ ᱡᱷᱚᱛᱚ ᱜᱚᱡ ᱦᱚᱪᱚᱭᱟ ᱩᱱᱠᱩ ᱫᱚ᱾ ᱩᱱᱠᱩ ᱡᱷᱚᱛᱚᱢ ᱪᱷᱟᱠᱟᱣ ᱨᱟᱠᱟᱵ ᱠᱮᱫᱮᱭᱟ᱾ ᱟᱨ ᱢᱟᱪᱷᱟ ᱢᱟᱝᱥᱟᱥᱤ ᱵᱟᱨ ᱨᱚᱠᱚᱢ ᱦᱟᱹᱠᱩ ᱢᱮᱱᱟᱜ ᱠᱚᱣᱟ᱾ ᱩᱱᱠᱩ ᱫᱚ ᱦᱟᱹᱠᱩ ᱠᱚ ᱡᱚᱢ ᱠᱚᱣᱟ ᱠᱚ᱾ ᱦᱮᱸ, ᱡᱮᱢᱚᱱ ᱪᱤᱛᱚᱞ, ᱵᱳᱣᱟᱲ ᱦᱟᱹᱠᱩ, ᱦᱮᱸ, ᱛᱟᱨᱯᱚᱨᱮ ᱟᱹᱲ ᱦᱟᱹᱠᱩ, ᱱᱩᱠᱩ ᱫᱚᱠᱚ ᱦᱟᱹᱠᱩ ᱠᱚ ᱡᱚᱢ ᱠᱚᱣᱟ᱾ ᱱᱚᱜᱼᱚᱭ ᱡᱮ ᱟᱢ ᱦᱟᱹᱠᱩᱣᱟᱜ ᱡᱚᱢᱟᱜ ᱮᱢ ᱵᱮᱱᱟᱣ ᱮᱫᱟ, ᱦᱟᱹᱠᱩᱢ ᱪᱟᱥᱮᱫ ᱠᱚᱣᱟ, ᱱᱚᱣᱟ ᱞᱟᱹᱜᱤᱫ ᱛᱮ ᱟᱢ ᱡᱟᱦᱟᱸ ᱴᱨᱮᱱᱤᱝ ᱮᱢ ᱦᱟᱛᱟᱣ ᱟᱠᱟᱫᱟ? ᱴᱨᱮᱱᱤᱝ ᱫᱚ ᱵᱞᱚᱠ ᱨᱮ ᱥᱟᱢᱟᱱᱱᱚ ᱢᱤᱫ ᱫᱷᱟᱣ ᱠᱚ ᱮᱢᱟᱫ ᱞᱮ ᱛᱟᱦᱮᱸ, ᱡᱚᱠᱷᱚᱱ ᱜᱮ ᱯᱩᱠᱷᱨᱤ ᱠᱚ ᱛᱟᱲᱟᱣ ᱦᱩᱭᱱᱟ, ᱛᱟᱦᱚᱞᱮ ᱦᱟᱹᱠᱩ ᱪᱟᱥ ᱯᱚᱫᱽᱫᱷᱚᱛᱤ ᱦᱟᱛᱟᱣ ᱦᱩᱭ ᱞᱮᱱᱟ᱾ ᱟᱪᱪᱷᱟ, ᱛᱤᱱᱟᱹᱜ ᱫᱤᱱ ᱨᱮᱱᱟᱜ ᱴᱨᱮᱱᱤᱝ ᱛᱟᱦᱮᱸ ᱠᱟᱱᱟ ᱚᱱᱟ ᱫᱚ? ᱴᱨᱮᱱᱤᱝ ᱫᱚ ᱵᱚᱞᱮ 5 ᱢᱟᱦᱟ ᱞᱮᱠᱟ᱾ ᱚ, 5 ᱢᱟᱦᱟ ᱨᱮᱱᱟᱜ ᱴᱨᱮᱱᱤᱝ ᱛᱟᱦᱮᱸ ᱠᱟᱱᱟ᱾ ᱢᱚᱴᱟᱢᱩᱴᱤ ᱠᱚ ᱟᱭᱰᱤᱭᱟ ᱠᱚᱠᱚ ᱮᱢ ᱠᱟᱜ ᱯᱮᱭᱟ, ᱱᱚᱝᱠᱟ ᱱᱚᱝᱠᱟ ᱠᱟᱛᱮ ᱡᱚᱢᱟᱜ ᱛᱮᱭᱟᱨ ᱦᱩᱭᱩᱜᱼᱟ, ᱱᱚᱝᱠᱟ ᱱᱚᱝᱠᱟ ᱠᱟᱛᱮ ᱟᱯᱮ ᱪᱟᱥ ᱠᱚᱯᱮ᱾ ᱪᱮᱫ ᱞᱮᱠᱟ ᱠᱷᱚᱨᱚᱪ ᱢᱮᱱᱟᱜᱼᱟ ᱦᱟᱹᱠᱩ ᱪᱟᱥ ᱨᱮ? ᱦᱟᱹᱠᱩ ᱪᱟᱥ ᱨᱮ ᱠᱷᱚᱨᱚᱪ ᱫᱚ ᱢᱚᱴᱟᱢᱩᱴᱤ ᱵᱮᱥᱤ ᱠᱷᱚᱨᱚᱪ ᱫᱚ ᱵᱟᱝ ᱠᱟᱱᱟ᱾ ᱯᱨᱚᱛᱷᱚᱢ ᱫᱷᱟᱯ ᱨᱮ ᱵᱤᱜᱷᱟᱹ ᱯᱨᱚᱛᱤ ᱡᱩᱫᱤ 700 ᱠᱮᱡᱤ ᱜᱳᱵᱚᱨ ᱥᱟᱨ ᱟᱨ 5 ᱠᱮᱡᱤ ᱤᱭᱩᱨᱤᱭᱟ ᱟᱨ ᱥᱤᱝᱜᱮᱞ ᱥᱩᱯᱟᱨ 7 ᱠᱮᱡᱤ, ᱱᱚᱜᱼᱚ ᱱᱟ ᱛᱮᱢ ᱥᱳᱫᱷᱚᱱ ᱠᱮᱫᱟᱢ᱾ ᱧᱮᱞ ᱠᱮᱫᱟᱢ ᱱᱚᱣᱟ ᱫᱟᱜ ᱤᱭᱟᱹᱭᱮᱱᱟ, ᱡᱚᱠᱷᱚᱱ ᱜᱮ ᱚᱱᱟ ᱫᱟᱜ ᱢᱤᱫᱴᱟᱝ ᱟᱵᱚᱨᱚᱱᱮ ᱛᱮᱭᱟᱨᱟ ᱛᱚ, ᱚᱱᱟᱢ ᱤᱭᱟᱹ ᱞᱮᱠᱷᱟᱱ ᱜᱮ᱾ ᱟᱨ ᱠᱚᱢᱯᱳᱥᱴ ᱥᱟᱨ ᱫᱚ ᱱᱚᱣᱟ ᱢᱟᱡᱷᱮ ᱢᱟᱡᱷᱮ 15 ᱫᱤᱱ ᱚᱱᱛᱚᱨ ᱨᱮ ᱠᱷᱟᱣᱟ ᱦᱩᱭᱩᱜ ᱛᱟᱢᱟ᱾ ᱢᱟᱱᱮ ᱢᱟᱥᱮ ᱜᱩᱨᱤᱡ ᱫᱚ ᱦᱩᱭᱩᱜ ᱠᱟᱱᱟ 10 ᱠᱮᱡᱤ ᱠᱟᱛᱮ, 2 ᱵᱤᱜᱷᱟᱹ ᱡᱟᱭᱜᱟ 20 ᱠᱮᱡᱤ ᱦᱚᱭᱛᱳᱢ ᱤᱭᱟᱹ ᱠᱮᱫᱟ 2 ᱴᱷᱮᱠᱟ᱾ ᱟᱨ ᱢᱤᱫᱴᱟᱝ ᱥᱩᱵᱤᱫᱷᱟ ᱦᱩᱭᱩᱜ ᱠᱟᱱᱟ, ᱱᱩᱠᱩ ᱡᱮ ᱥᱟᱭᱯᱤᱱᱟᱥ, ᱱᱩᱠᱩ ᱫᱚ ᱢᱤᱫ ᱥᱮᱨᱢᱟ ᱵᱷᱤᱛᱤᱨ ᱛᱮ ᱚᱱᱟ ᱜᱟᱹᱰᱭᱟᱹ ᱨᱮᱜᱮ ᱰᱤᱢ ᱵᱤᱞᱤ ᱠᱚ ᱟᱲᱟᱜᱟ᱾ ᱚ, ᱟᱪᱪᱷᱟ, ᱩᱱᱠᱩ ᱟᱠᱚ ᱠᱷᱚᱱ ᱜᱮᱠᱚ ᱵᱟᱲᱦᱟᱜᱼᱟ? ᱦᱮᱸ, ᱟᱠᱚ ᱠᱷᱚᱱ ᱠᱚ ᱵᱟᱲᱦᱟᱜᱼᱟ᱾ ᱩᱱᱠᱩ ᱫᱚ ᱚᱱᱠᱟ ᱴᱚᱠᱟ ᱯᱟᱱᱟ, ᱡᱟᱦᱟᱸ ᱴᱚᱠᱟ ᱯᱚᱱᱟ ᱟᱹᱨᱩᱵ ᱯᱷᱟᱨᱪᱟ ᱠᱟᱛᱮ ᱚᱱᱟ ᱴᱚᱠᱟ ᱯᱚᱱᱟᱢ ᱡᱚᱵᱮ ᱠᱟᱫᱟ ᱚᱸᱰᱮ᱾ ᱦᱮᱸ, ᱴᱷᱤᱠ ᱚᱱᱟ ᱵᱟᱹᱭᱥᱟᱹᱠᱷ ᱟᱨ ᱡᱷᱮᱸᱴ ᱵᱷᱤᱛᱨᱤ ᱨᱮ ᱩᱱᱠᱩ ᱤᱭᱟᱹ ᱠᱚ ᱟᱲᱟᱜᱟ᱾ ᱟᱫᱚ ᱩᱱᱠᱩ ᱴᱚᱠᱟ ᱯᱚᱱᱟ ᱨᱮᱠᱚ ᱫᱚᱢᱮ ᱠᱚ ᱤᱭᱟᱹᱜᱼᱟ, ᱠᱷᱤᱞᱰᱩ ᱟᱠᱚ᱾ ᱱᱚᱜᱼᱚᱭ ᱡᱮᱢ ᱪᱟᱥᱮᱫ ᱠᱚᱣᱟᱢ ᱦᱟᱹᱠᱩ, ᱟᱹᱠᱷᱨᱤᱧ ᱞᱟᱹᱜᱤᱫ ᱮᱢ ᱪᱟᱥᱮᱫ ᱠᱚᱣᱟ, ᱟᱹᱠᱷᱨᱤᱧ ᱨᱮᱱᱟᱜ ᱵᱟᱡᱟᱨ ᱪᱮᱫ ᱞᱮᱠᱟ? ᱦᱟᱹᱠᱩ ᱟᱢ ᱫᱚ ᱵᱟᱡᱟᱨ ᱚᱠᱟᱨᱮᱢ ᱟᱹᱠᱷᱨᱤᱧ ᱠᱚᱣᱟ? ᱵᱟᱡᱟᱨ ᱨᱮ ᱤᱫᱤ ᱠᱟᱛᱮᱢ ᱟᱹᱠᱷᱨᱤᱧ ᱠᱚᱣᱟ ᱥᱮ ᱩᱱᱠᱩ ᱯᱟᱭᱠᱟᱨᱤ ᱦᱟᱴ ᱛᱮᱠᱚ ᱤᱫᱤ ᱠᱚᱣᱟ? ᱵᱟᱝ, ᱯᱟᱭᱠᱟᱨᱤ ᱠᱚ ᱦᱤᱡᱩᱜ ᱟᱠᱚ᱾ ᱯᱟᱹᱭᱠᱟᱹᱨᱤ ᱠᱚ ᱦᱤᱡᱩᱜᱼᱟ᱾ ᱦᱚᱭᱛᱳ ᱡᱟᱦᱟᱸᱭ ᱵᱟᱯᱞᱟᱜ ᱠᱟᱱᱟᱭ, ᱦᱳᱭ, ᱧᱮᱞ ᱧᱮᱯᱮᱞ ᱨᱮ, ᱵᱷᱟᱸᱰᱟᱱ ᱨᱮ, ᱱᱚᱜᱼᱚ ᱱᱟ ᱠᱚᱨᱮ ᱦᱟᱹᱠᱩ ᱤᱧ ᱫᱚ ᱵᱮᱥᱤᱧ ᱟᱹᱠᱷᱨᱤᱧ ᱠᱚᱣᱟ᱾ ᱢᱟᱱᱮ ᱟᱛᱳ ᱚᱲᱟᱜ ᱨᱮ ᱡᱟᱦᱟᱸ ᱠᱚ ᱵᱷᱟᱸᱰᱟᱱᱚᱜᱼᱟ ᱠᱚ, ᱤᱭᱟᱹᱜ ᱟᱠᱚ, ᱵᱟᱡᱟᱨ ᱨᱮ ᱡᱟᱦᱟᱸ 130 ᱪᱟᱞᱟᱜ ᱠᱟᱱ ᱛᱟᱦᱮᱸ, 100 ᱴᱟᱠᱟ ᱠᱮᱡᱤ, ᱠᱤᱞᱳ᱾ ᱟᱪᱪᱷᱟ, ᱯᱟᱭᱠᱟᱨᱤ ᱴᱷᱮᱱ ᱫᱚ? ᱦᱮᱸ, ᱵᱟᱝ, ᱯᱟᱭᱠᱟᱨᱤ ᱦᱚᱸ ᱩᱱᱠᱩ ᱢᱟᱱᱮ ᱡᱟᱞ ᱵᱷᱟᱲᱟ ᱮᱢᱟᱱ ᱵᱷᱟᱲᱟ ᱛᱮ ᱩᱱᱠᱩ ᱤᱱᱟᱹᱜ ᱠᱚ ᱥᱟᱵ ᱟᱠᱚ᱾ ᱩᱱᱠᱩ ᱫᱚ ᱟᱨᱚ ᱠᱚᱢ ᱟᱠᱚ, ᱢᱮᱱᱫᱟ ᱡᱟᱞ ᱵᱷᱟᱲᱟ ᱟᱪᱷᱮ, ᱡᱟᱞ ᱵᱷᱟᱲᱟ ᱢᱮᱱᱟᱜ ᱛᱟᱞᱮᱭᱟ, ᱦᱟᱱᱟ ᱢᱮᱱᱟᱜ ᱛᱟᱞᱮᱭᱟ, ᱢᱟᱱᱮ 20, 80 ᱴᱟᱠᱟ ᱩᱱᱠᱩ ᱫᱚᱠᱚ ᱥᱟᱵᱟ᱾ ᱟᱪᱪᱷᱟ᱾ ᱟᱨ ᱵᱷᱟᱸᱰᱟᱱ ᱠᱚᱨᱮ ᱮᱢᱟᱭ ᱠᱷᱟᱱ ᱫᱚ, ᱵᱟᱡᱟᱨ ᱨᱮ ᱡᱩᱫᱤ ᱦᱟᱹᱠᱩᱭ ᱦᱟᱛᱟᱣᱮᱭᱟ, ᱛᱟᱦᱚᱞᱮ ᱩᱱᱤ ᱫᱚ 130 ᱴᱟᱠᱟ, ᱩᱱᱤ ᱥᱮᱬᱟ ᱦᱟᱹᱠᱩ ᱠᱷᱟᱱ᱾ ᱤᱧ ᱮᱢᱟ ᱠᱚᱣᱟᱹᱧ 100 ᱴᱟᱠᱟ᱾ ᱦᱮᱸ, ᱟᱢᱟᱜ ᱞᱟᱵᱷ ᱛᱟᱦᱮᱱᱟ? ᱞᱟᱵᱷ ᱫᱚ ᱦᱩᱭᱩᱜ ᱠᱟᱱ ᱪᱮᱛᱟ᱾ ᱞᱟᱵᱷ ᱫᱚ ᱛᱟᱦᱮᱱ ᱠᱟᱱᱟ᱾ ᱟᱵᱚ ᱵᱚᱱ ᱞᱟᱹᱭ ᱫᱟᱲᱮᱭᱟᱜᱼᱟ, ᱦᱟᱹᱠᱩ ᱪᱟᱥ ᱫᱚ ᱵᱮᱥ ᱞᱟᱵᱷᱡᱚᱱᱚᱠ ᱵᱮᱵᱽᱥᱟ ᱠᱟᱱᱟ᱾ ᱦᱮᱸ, ᱞᱟᱵᱷᱡᱚᱱᱚᱠ ᱵᱮᱵᱽᱥᱟ᱾ ᱟᱪᱪᱷᱟ, ᱱᱚᱜᱼᱚᱭ ᱡᱮ ᱦᱟᱹᱠᱩ ᱪᱟᱥ ᱵᱟᱵᱚᱫ ᱛᱮ ᱟᱨ ᱪᱮᱫ ᱠᱚᱢ ᱩᱭᱦᱟᱹᱨ ᱵᱷᱟᱵᱽᱱᱟ ᱟᱠᱟᱫᱟ ᱟᱜᱟᱢ ᱨᱮ? ᱟᱨ ᱟᱨᱚ ᱯᱩᱠᱷᱨᱤᱢ ᱵᱟᱹᱲᱛᱤᱭᱟ, ᱟᱨᱦᱚᱸ? ᱦᱟᱹᱠᱩ ᱪᱟᱥ ᱵᱟᱵᱚᱫ ᱛᱮ ᱯᱩᱠᱷᱨᱤ ᱯᱟᱲ ᱨᱮ ᱥᱟᱠ ᱥᱚᱵᱽᱡᱤ ᱦᱚᱸ ᱚᱸᱰᱮ ᱨᱚᱦᱚᱭ ᱜᱟᱱᱚᱜᱼᱟ᱾ ᱯᱷᱚᱞ ᱯᱟᱠᱚᱲ, ᱡᱮᱢᱚᱱ ᱤᱧ ᱱᱤᱛᱚᱜ ᱤᱧ ᱨᱚᱦᱚᱭ ᱟᱠᱟᱫᱟ ᱠᱟᱜᱽᱡᱤ᱾ ᱢᱟᱱᱮ ᱠᱟᱜᱽᱡᱤ ᱫᱚ ᱵᱮᱥᱤ ᱛᱩᱞᱩᱡ ᱵᱟᱝ ᱫᱟᱨᱮᱜᱼᱟ᱾ ᱦᱮᱸ, ᱟᱛᱟ ᱞᱮᱱᱠᱷᱟᱱ ᱛᱚ ᱦᱟᱹᱠᱩ ᱥᱤᱛᱩᱝ ᱵᱟᱠᱚ ᱧᱟᱢ ᱞᱮᱠᱷᱟᱱ ᱛᱚ ᱫᱟᱜ ᱛᱚ ᱚᱥᱩᱵᱤᱫᱷᱟ ᱢᱮᱱᱟᱜᱼᱟ᱾ ᱦᱮᱸ, ᱟᱪᱪᱷᱟ᱾ ᱡᱮᱢᱚᱱ ᱥᱤᱛᱩᱝ ᱮ ᱧᱟᱢ ᱢᱟ᱾ ᱦᱮᱸ, ᱯᱩᱨᱵᱚ ᱫᱷᱟᱨᱮ ᱚᱱᱟ ᱫᱚ ᱯᱚᱨᱤᱥᱠᱟᱨ ᱛᱟᱦᱮᱱ ᱢᱟ᱾ ᱟᱨ ᱫᱚᱠᱠᱷᱤᱱ ᱫᱷᱟᱨᱮ ᱥᱤᱛᱩᱝ ᱮ ᱧᱟᱢ ᱢᱟ᱾ ᱟᱪᱪᱷᱟ, ᱟᱢ ᱫᱚ ᱵᱟᱸᱠᱩᱲᱟ ᱡᱮᱞᱟᱢ ᱞᱟᱹᱭ ᱠᱮᱫᱟ᱾ ᱦᱮᱸ᱾ ᱵᱟᱸᱠᱩᱲᱟ ᱡᱮᱞᱟ ᱠᱷᱚᱱᱮᱢ ᱦᱮᱡ ᱟᱠᱟᱱᱟ᱾ ᱚᱸᱰᱮ ᱟᱢ ᱦᱟᱹᱠᱩᱢ ᱪᱟᱥᱮᱫ ᱠᱚᱣᱟ, ᱚᱸᱰᱮ ᱫᱚ ᱫᱚᱢᱮ ᱥᱤᱛᱩᱝ ᱫᱤᱱ ᱫᱚ ᱫᱚᱢᱮ ᱥᱤᱛᱩᱝᱟ᱾ ᱦᱮᱸ, ᱫᱚᱢᱮ ᱛᱚ, ᱥᱤᱛᱩᱝ᱾ ᱦᱚᱸᱜᱼᱚᱭ ᱡᱮ ᱫᱚᱢᱮ ᱥᱤᱛᱩᱝᱟ, ᱞᱚᱞᱚ ᱥᱤᱛᱩᱝ ᱫᱤᱱ, ᱦᱟᱹᱠᱩᱣᱟᱜ ᱡᱟᱦᱟᱱᱟᱜ ᱚᱱᱠᱟᱱᱟᱜ ᱚᱥᱩᱵᱤᱫᱷᱟ ᱵᱟᱝ ᱦᱩᱭᱩᱜᱼᱟ? ᱵᱟ, ᱚᱱᱟ ᱞᱟᱹᱜᱤᱫ ᱛᱤᱧ ᱵᱮᱵᱚᱥᱛᱷᱟ ᱟᱠᱟᱫᱟ, ᱚᱱᱮ ᱢᱤᱫᱴᱟᱝ ᱫᱟᱜ ᱨᱮᱱᱟᱜ ᱥᱟᱨᱵᱷᱟᱨ ᱤᱧ ᱫᱚᱦᱚ ᱟᱠᱟᱫᱟ᱾ ᱟᱪᱪᱷᱟ᱾ ᱦᱮᱸ, ᱫᱟᱜ ᱡᱮᱢᱚᱱ ᱴᱷᱤᱠ ᱚᱱᱟ ᱯᱚᱨᱤᱢᱟᱱ ᱜᱮ ᱛᱟᱦᱮᱱ ᱢᱟ᱾ ᱟᱪᱪᱷᱟ, ᱦᱮᱸ, ᱟᱪᱪᱷᱟ᱾ ᱵᱟᱠᱷᱟᱱ ᱫᱟᱜ ᱞᱚᱞᱚᱜᱼᱟ, ᱫᱟᱜ ᱚᱱᱟ ᱠᱷᱚᱱᱟᱜ ᱜᱮ ᱤᱭᱟᱹ ᱯᱟᱞᱴᱟ ᱯᱟᱞᱴᱤᱜᱼᱟ᱾ ᱫᱟᱜ ᱠᱚᱢ ᱮᱱᱟ ᱟᱨ ᱯᱟᱞᱴᱟ ᱴᱤᱭᱩᱵᱽᱣᱮᱞ ᱮᱢ ᱞᱟᱜᱟᱣ ᱟᱠᱟᱫᱟ? ᱦᱮᱸ, ᱚᱱᱟ ᱥᱟᱵᱢᱟᱨᱥᱟᱞ᱾ ᱛᱮᱦᱮᱧᱟᱜ ᱱᱚᱣᱟ ᱥᱟᱱᱛᱟᱲᱤ ᱟᱠᱷᱲᱟ ᱨᱮ ᱟᱢ ᱱᱚᱜᱼᱚᱭ ᱡᱮ ᱦᱟᱹᱠᱩ ᱪᱟᱥ ᱵᱟᱵᱚᱫ ᱛᱮᱢ ᱞᱟᱹᱭ ᱠᱮᱫᱟ, ᱱᱚᱣᱟ ᱟᱸᱥ ᱫᱚ ᱦᱩᱭᱩᱜ ᱠᱟᱱᱟ ᱟᱢᱟᱜ ᱱᱚᱣᱟ ᱦᱟᱹᱠᱩ ᱪᱟᱥ ᱵᱟᱵᱚᱫ ᱛᱮ ᱟᱸᱡᱚᱢ ᱠᱟᱛᱮᱫ ᱡᱟᱦᱟᱸᱭ ᱠᱚ ᱛᱮᱦᱮᱧᱟᱜ ᱥᱟᱱᱛᱟᱲᱤ ᱟᱠᱷᱲᱟ ᱠᱚ ᱟᱸᱡᱚᱢ ᱮᱫᱟ, ᱡᱟᱦᱟᱸᱭ ᱵᱮᱠᱟᱨ ᱜᱤᱫᱽᱨᱟᱹ ᱠᱚ, ᱢᱮᱱᱟᱜ ᱠᱚᱣᱟ, ᱩᱱᱠᱩ ᱦᱚᱸ ᱦᱟᱹᱠᱩ ᱪᱟᱥ ᱵᱟᱵᱚᱫ ᱛᱮ ᱩᱫᱽᱜᱟᱹᱣ ᱠᱚ ᱧᱟᱢᱟ᱾ ᱦᱮᱸ᱾ ᱱᱚᱣᱟ ᱟᱸᱥ ᱫᱚᱦᱚ ᱦᱩᱭᱩᱜ ᱠᱟᱱᱟ᱾ ᱥᱮ ᱪᱟᱹᱥᱤ ᱠᱚᱦᱚᱸ, ᱡᱟᱦᱟᱸᱭ ᱠᱚ ᱦᱟᱹᱠᱩ ᱵᱟᱠᱚ ᱪᱟᱥ ᱠᱚᱣᱟ, ᱚᱱᱠᱟᱱ ᱪᱟᱹᱥᱤ ᱠᱚ ᱯᱩᱠᱷᱨᱤ ᱢᱮᱱᱟᱜ ᱛᱟᱠᱚᱣᱟ, ᱚᱱᱟ ᱯᱩᱠᱷᱨᱤ ᱨᱮ ᱦᱟᱹᱠᱩ ᱠᱚ ᱪᱟᱥ ᱫᱟᱲᱮᱭᱟᱠᱚᱣᱟ, ᱪᱟᱥ ᱠᱚᱣᱟ ᱠᱚ᱾ ᱟᱢᱟᱜ ᱠᱟᱛᱷᱟ ᱟᱸᱡᱚᱢ ᱠᱟᱛᱮ ᱱᱚᱣᱟ ᱟᱸᱥ ᱫᱚᱦᱚ ᱦᱩᱭᱩᱜ ᱠᱟᱱᱟ᱾ ᱢᱩᱨᱢᱩ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱦᱮᱸ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱦᱟᱹᱠᱩ ᱪᱟᱥ ᱵᱟᱵᱚᱫ ᱛᱮ ᱯᱷᱚᱴᱤᱠ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱥᱤᱸᱜᱟᱹᱲ ᱟᱠᱷᱲᱟ ᱨᱮ ᱟᱸᱡᱚᱢᱚᱜᱼᱟ ᱵᱟᱦᱟᱢᱟᱹᱭ ᱠᱚᱥᱚᱞᱟ ᱦᱟᱸᱥᱫᱟ ᱥᱟᱶᱛᱮᱱ ᱠᱚᱣᱟᱜ ᱥᱮᱨᱮᱧ, ᱞᱚᱠᱷᱚᱱ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱠᱟᱹᱱᱩᱨᱟᱢ ᱥᱚᱨᱮᱱᱟᱜ ᱥᱮᱨᱮᱧ᱾ ᱟᱨ ᱟᱸᱡᱚᱢᱚᱜᱼᱟ ᱥᱚᱪᱪᱷᱚ ᱵᱷᱟᱨᱚᱛ ᱥᱚᱪᱪᱷᱚ ᱵᱤᱫᱽᱫᱟᱞᱚᱭ ᱯᱩᱨᱚᱥᱠᱟᱨ ᱡᱳᱡᱚᱱᱟ ᱵᱟᱵᱚᱫ ᱛᱮ ᱛᱷᱩᱛᱤ, ᱛᱷᱩᱛᱤᱭᱟᱭ ᱱᱚᱵᱚ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱪᱟᱯᱟᱢᱩᱱᱤ ᱵᱮᱥᱨᱟ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱪᱟᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱪᱟᱸᱯᱟᱢᱩᱱᱤ ᱵᱮᱥᱨᱟ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱪᱟᱸᱯᱟᱢᱩᱱᱤ ᱵᱮᱥᱨᱟ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾